ᱦᱟᱯᱮ, ᱦᱟᱯᱮ᱾ ᱜᱟᱹᱰᱤ ᱠᱚ ᱤᱭᱟᱹ ᱠᱮᱜᱼᱟ ᱛᱟᱵᱚ, ᱥᱴᱟᱨᱴ ᱨᱮᱭᱟᱜ ᱤᱭᱟᱹ ᱨᱮ ᱢᱮᱱᱟᱜᱼᱟ ᱱᱤᱛᱚᱜ᱾ ᱡᱚᱦᱟᱨ ᱜᱮ ᱥᱟᱱᱟᱢ ᱠᱚ, ᱟᱨ ᱢᱤᱫᱴᱤᱡ ᱱᱟᱣᱟ ᱵᱞᱚᱜᱽ ᱵᱷᱤᱰᱤᱭᱳ ᱛᱮ ᱱᱟᱦᱟᱜ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱱᱟᱦᱟᱜ᱾ ᱟᱨ ᱛᱮᱦᱮᱧ ᱫᱚ ᱱᱟᱦᱟᱜ ᱟᱵᱚ ᱟᱹᱛᱩ ᱨᱮᱜᱮ ᱢᱮᱱᱟᱜ ᱵᱚᱱᱟ, ᱟᱵᱚ ᱟᱹᱛᱩ ᱢᱮᱱᱫᱚ ᱢᱤᱫᱴᱤᱡ ᱡᱟᱦᱮᱨ ᱱᱟᱦᱟᱜ᱾ ᱟᱨ ᱵᱚᱸᱜᱟ ᱵᱩᱨᱩ ᱱᱟᱦᱟᱜ ᱱᱚᱰᱮ ᱢᱮᱱᱟᱜᱼᱟ, ᱢᱟᱜᱽ ᱵᱚ ᱵᱚᱸᱜᱟᱭᱮᱫᱼᱟ ᱱᱟᱦᱟᱜ᱾ ᱟᱨ ᱚᱱᱟ ᱢᱟᱜᱽ ᱵᱚᱸᱜᱟ ᱡᱟᱦᱮᱨ ᱜᱮ ᱱᱟᱦᱟᱜ ᱵᱚ ᱦᱮᱡ ᱥᱮᱴᱮᱨ ᱟᱠᱟᱱᱟ᱾ ᱟᱨ ᱦᱚᱲ ᱠᱚᱵᱚ ᱧᱮᱞ ᱧᱚᱜ ᱠᱚᱣᱟ, ᱚᱠᱚᱭ ᱠᱚ ᱚᱠᱟ ᱠᱚᱨᱮ ᱢᱮᱱᱟᱜ ᱠᱚᱣᱟ, ᱛᱤᱱᱟᱹᱜ ᱚᱠᱟ ᱠᱚᱨᱮ ᱥᱚᱲᱮ ᱠᱚᱠᱚ ᱤᱥᱤᱱᱮᱫᱼᱟ ᱱᱟᱦᱟᱜ, ᱟᱨ ᱪᱮᱫ ᱠᱚᱠᱚ ᱪᱤᱠᱟᱹᱭᱮᱫᱼᱟ, ᱚᱱᱟ ᱠᱚ ᱧᱮᱞ ᱥᱟᱢᱜᱮᱭᱟ ᱵᱚ᱾ ᱟᱨ ᱟᱹᱰᱤ ᱫᱤᱱ ᱯᱚᱨᱮ ᱱᱟᱦᱟᱜ ᱵᱞᱚᱜᱽ ᱵᱷᱤᱰᱤᱭᱳ ᱛᱟᱞᱟᱛᱮ ᱱᱟᱦᱟᱜ ᱵᱚ ᱥᱮᱴᱮᱨᱚᱜ ᱠᱟᱱᱟ᱾ ᱠᱟᱨᱚᱱ ᱫᱚ ᱠᱟᱹᱴᱤᱡ ᱦᱚᱲᱢᱚ ᱠᱚᱨᱮᱱᱟᱜ ᱠᱟᱹᱴᱤᱡ ᱯᱨᱚᱵᱞᱮᱢ ᱛᱟᱦᱮᱸ ᱠᱟᱱ ᱛᱟᱦᱮᱸᱫ᱾ ᱟᱹᱰᱤᱜᱟᱱ ᱥᱯᱳᱨᱴ ᱯᱨᱳᱜᱨᱟᱢ ᱠᱚ ᱱᱟᱦᱟᱜ ᱵᱟᱵᱚ ᱧᱮᱞ ᱞᱮᱜᱼᱟ ᱱᱟᱦᱟᱜ᱾ ᱟᱨ ᱛᱮᱦᱮᱧ ᱱᱚᱰᱮ ᱜᱮᱵᱚ ᱧᱮᱞ ᱞᱮᱜᱮ ᱱᱟᱦᱟᱜ ᱛᱮᱦᱮᱧᱟᱜ ᱵᱷᱤᱰᱤᱭᱳ ᱱᱟᱦᱟᱜ᱾ ᱟᱨ ᱟᱵᱚ ᱟᱹᱛᱩ ᱨᱮᱭᱟᱜ ᱡᱟᱦᱮᱨ ᱨᱮᱜᱮ ᱱᱟᱦᱟᱜ ᱵᱚ ᱦᱮᱡ ᱟᱠᱟᱱᱟ ᱱᱟᱦᱟᱜ᱾ ᱫᱮᱞᱟ ᱠᱤᱪᱷᱩ ᱜᱟᱱ ᱦᱚᱲ ᱠᱚ ᱥᱟᱞᱟᱜ ᱤᱧ ᱨᱚᱯᱚᱲ ᱦᱚᱪᱚ ᱵᱚᱱᱟ, ᱢᱟᱜᱽ ᱵᱚᱸᱜᱟ ᱫᱚ ᱪᱮᱫ ᱠᱟᱱᱟ᱾ ᱟᱨ ᱟᱹᱰᱤᱜᱟᱱ ᱦᱚᱲ ᱱᱟᱦᱟᱜ ᱱᱚᱝᱠᱟ ᱵᱟᱵᱚ ᱵᱟᱰᱟᱭᱟ ᱡᱮ ᱢᱟᱜᱽ ᱵᱚᱸᱜᱟ ᱫᱚ ᱛᱤᱥ ᱵᱚ ᱵᱚᱸᱜᱟᱭᱟ, ᱪᱮᱫ ᱡᱚᱦᱚᱜ, ᱟᱨ ᱚᱠᱟ ᱨᱮᱵᱚ ᱵᱚᱸᱜᱟᱭᱟ᱾ ᱟᱨ ᱚᱱᱟᱜᱮ ᱱᱟᱦᱟᱜ ᱠᱤᱪᱷᱩ ᱜᱟᱱ ᱟᱵᱚᱨᱮᱱ ᱜᱟᱶᱞᱟ ᱠᱚ ᱡᱟᱦᱟᱸ ᱛᱤᱱᱟᱹᱜ ᱢᱮᱱᱟᱜ ᱵᱚᱱᱟ, ᱟᱨ ᱠᱤᱪᱷᱩ ᱜᱟᱱ ᱱᱟᱦᱟᱜ ᱵᱚ ᱠᱩᱞᱤ ᱥᱟᱰᱮ ᱠᱚᱣᱟ ᱱᱟᱦᱟᱜ᱾ ᱛᱚ ᱴᱷᱤᱠ ᱜᱮᱭᱟ, ᱫᱮᱞᱟ ᱵᱷᱤᱰᱤᱭᱳ ᱥᱟᱞᱟᱜ ᱠᱚᱱᱴᱤᱱᱤᱭᱩ ᱨᱮ ᱛᱟᱦᱮᱱ ᱯᱮ, ᱡᱟᱹᱥᱛᱤ ᱵᱟᱝ ᱫᱮᱨᱤ ᱠᱟᱛᱮ ᱧᱮᱞ ᱞᱮᱜᱮ ᱵᱚᱱ᱾ ᱟᱨ ᱱᱚᱛᱮ ᱥᱚᱲᱮ ᱯᱩᱨᱟᱹ ᱥᱴᱟᱨᱴ ᱠᱟᱱᱟ ᱱᱤᱛᱚᱜ ᱫᱚ ᱱᱟᱦᱟᱜ᱾ ᱪᱮᱫ ᱜᱚ? ᱥᱚᱲᱮ ᱱᱤᱛᱚᱜ ᱫᱚ ᱪᱟᱹᱞᱩ ᱩᱛᱟᱹᱨᱟᱵᱚᱱ ᱱᱟᱦᱟᱜ ᱪᱮ? ᱦᱚᱸ, ᱮᱠᱫᱚᱢ ᱯᱩᱨᱟᱹ ᱟᱭᱴᱮᱢ ᱵᱮᱱᱟᱣ ᱠᱟᱱᱟ᱾ ᱱᱚᱝᱠᱟ ᱱᱤᱛᱚᱜ ᱫᱚ ᱯᱩᱨᱟᱹ ᱠᱚᱱᱴᱤᱱᱤᱭᱩ ᱠᱟᱱᱟ ᱱᱟᱦᱟᱜ, ᱥᱚᱲᱮ ᱡᱚᱢ ᱱᱟᱦᱟᱜ ᱠᱚ ᱮᱦᱚᱵ ᱩᱛᱟᱹᱨ ᱠᱮᱜᱼᱟ᱾ ᱛᱟᱦᱚᱞᱮ ᱥᱚᱲᱮ ᱡᱚᱢ ᱮᱦᱚᱵ ᱩᱛᱟᱹᱨ ᱟᱠᱟᱱᱟ ᱪᱮ? ᱥᱤᱵᱤᱞ ᱠᱟᱱᱟ? ᱦᱚᱸ, ᱴᱷᱤᱠ ᱜᱮᱭᱟ᱾ ᱟᱨ ᱱᱚᱛᱮ ᱵᱚᱱ ᱧᱮᱞ ᱞᱮᱠᱚ ᱜᱮ᱾ ᱟᱹᱣᱨᱤ ᱤᱥᱤᱱ ᱩᱛᱟᱹᱨᱚᱜᱼᱟ ᱛᱟᱵᱚ? ᱠᱚᱢ ᱥᱚᱢ? ᱚ, ᱦᱳᱭ, ᱦᱳᱭ᱾ ᱟᱪᱪᱷᱟ, ᱧᱟᱯᱟᱢ ᱠᱟᱱᱟ ᱦᱟᱸᱜ ᱟᱵᱚ᱾ ᱟᱨ ᱱᱚᱛᱮ ᱨᱮ ᱛᱟᱵᱚ ᱟᱵᱚ ᱵᱟᱠᱷᱨᱟ ᱫᱚ ᱱᱚᱜᱼᱚᱭ ᱛᱚᱨᱟ ᱞᱩ ᱦᱟᱹᱴᱤᱧ ᱦᱩᱭᱩᱜ ᱠᱟᱱᱟ ᱱᱟᱦᱟᱜ ᱱᱤᱛᱚᱜ ᱫᱚ᱾ ᱠᱟᱠᱟᱭ ᱞᱩᱭᱮᱫᱼᱟ ᱛᱟᱵᱚᱱ ᱦᱟᱸᱜ᱾ ᱟᱨ ᱱᱩᱭ ᱱᱟᱰᱮ ᱫᱟᱫᱟ ᱢᱮᱱᱟᱭᱟ, ᱢᱟᱨᱟᱝ ᱫᱟᱫᱟ᱾ ᱯᱩᱨᱟᱹ ᱪᱟᱹᱞᱩ ᱦᱩᱭᱩᱜᱼᱟ ᱱᱤᱛᱚᱜ ᱫᱚ᱾ ᱦᱳᱭ᱾ ᱫᱟᱠᱟ ᱵᱟᱯᱮ ᱡᱚᱢᱟ? ᱡᱚᱢ ᱦᱩᱭᱩᱜᱼᱟ ᱱᱤᱛᱚᱜ ᱫᱚ᱾ ᱟᱯᱮ ᱫᱮᱠᱷᱟᱣ ᱧᱚᱜ ᱟᱠᱚᱣᱟ ᱵᱚ ᱠᱟᱹᱴᱤᱡ ᱫᱤᱥᱚᱢ ᱦᱚᱲ ᱠᱚ᱾ ᱞᱩ ᱧᱚᱜᱮᱜᱼᱟ ᱵᱚ ᱵᱟᱝ? ᱚᱠᱚᱭᱟᱜ ᱠᱚᱪᱚ ᱥᱟᱥᱟᱝ ᱫᱷᱟᱨᱟ, ᱯᱩᱸᱰ ᱫᱷᱟᱨᱟ ᱵᱟᱪᱮ, ᱚᱱᱠᱟ ᱜᱮ ᱥᱚᱲᱮ ᱫᱚ᱾ ᱱᱚᱛᱮ ᱠᱟᱹᱴᱤᱡ ᱫᱮᱠᱷᱟᱣ ᱧᱚᱜᱚᱜ ᱵᱤᱱ ᱛᱟᱵᱚᱱ, ᱥᱚᱲᱮ ᱡᱚᱢ ᱠᱤᱱ᱾ ᱪᱮᱫ ᱞᱮᱠᱟ? ᱡᱚᱢ ᱪᱟᱹᱞᱩᱭᱮᱱᱟ? ᱟᱹᱰᱤ ᱥᱚᱠᱛᱚ ᱱᱤᱛᱚᱜ ᱡᱚᱢ ᱪᱟᱹᱞᱩ ᱦᱩᱭ ᱟᱠᱟᱱᱟ᱾ ᱦᱮᱸ᱾ ᱟᱫᱚ ᱱᱤᱛᱚᱜ ᱞᱤᱧ ᱪᱷᱩᱴᱟᱹᱣ ᱧᱚᱜ ᱟᱠᱟᱱᱟ᱾ ᱦᱳᱭ, ᱦᱳᱭ, ᱦᱳᱭ᱾ ᱟᱫᱚ ᱱᱚᱜᱼᱚᱭ ᱟᱯᱮ ᱥᱮᱱ ᱠᱚᱜᱮ ᱚᱠᱟ ᱞᱮᱠᱟ ᱫᱷᱟᱨᱟ? ᱱᱚᱝᱠᱟ ᱜᱮ᱾ ᱱᱟᱭ ᱜᱮ ᱱᱤᱛᱚᱜ ᱱᱟᱯᱟᱭ ᱜᱮ᱾ ᱱᱟᱯᱟᱭ ᱜᱮ᱾ ᱟᱫᱚ ᱟᱞᱮ ᱦᱚᱸ ᱟᱹᱰᱤ ᱞᱮ ᱥᱟᱹᱨᱫᱤ ᱩᱛᱟᱹᱨ ᱟᱠᱟᱱᱟ᱾ ᱦᱳᱭ᱾ ᱪᱮ ᱢᱟᱜᱽ ᱥᱚᱲᱮ ᱪᱮ ᱱᱚᱣᱟ ᱫᱚ? ᱦᱳᱭ, ᱱᱚᱣᱟ ᱫᱚ ᱢᱟᱜᱽ ᱥᱚᱲᱮ ᱠᱚ ᱢᱮᱛᱟᱜᱼᱟ᱾ ᱱᱟᱦᱟᱜ ᱢᱟᱜᱽ ᱢᱟᱥ ᱨᱮ᱾ ᱦᱳᱭ᱾ ᱦᱳᱭ᱾ ᱜᱟᱹᱰᱤ ᱥᱟᱰᱮ ᱫᱷᱤᱱᱟᱹᱝ ᱟᱸᱡᱚᱢᱚᱜᱼᱟ ᱱᱟᱦᱟᱜ᱾ ᱱᱚᱛᱮ ᱨᱮᱫᱚ ᱦᱟᱺᱰᱤ ᱛᱟᱦᱮᱱᱟ, ᱱᱚᱛᱮ ᱫᱚ ᱦᱟᱺᱰᱤ ᱠᱚᱫᱚ ᱧᱩ ᱵᱟᱲᱟ ᱦᱩᱭᱱᱟ᱾ ᱱᱚᱛᱮ ᱦᱟᱺᱰᱤ ᱨᱮᱭᱟᱜ ᱤᱭᱟᱹ ᱠᱟᱱᱟ, ᱢᱟᱜᱽ ᱦᱟᱺᱰᱤ᱾ ᱦᱟᱺᱰᱤ ᱧᱩ ᱠᱚᱫᱚ ᱠᱚ ᱪᱟᱵᱟ ᱤᱫᱤᱭᱮᱱᱟ, ᱥᱚᱲᱮ ᱡᱚᱢ ᱠᱚᱜᱮ ᱪᱟᱹᱞᱩ ᱟᱠᱟᱱᱟ᱾ ᱦᱳᱭ, ᱦᱳᱭ᱾ ᱟᱢ ᱫᱚ ᱪᱮᱫ ᱞᱮᱠᱟ ᱥᱚᱲᱮ ᱡᱚᱢ? ᱦᱳᱭ, ᱴᱷᱤᱠ ᱜᱮᱭᱟ᱾ ᱦᱳᱭ, ᱦᱳᱭ, ᱨᱟᱠᱟᱵ ᱛᱚᱨᱟ ᱜᱮ ᱜᱩᱝᱜᱩ ᱢᱟ᱾ ᱦᱳᱭ, ᱦᱳᱭ᱾ ᱦᱳᱭ, ᱦᱮᱸ᱾ ᱦᱳᱭ, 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 ᱴᱷᱤᱠ ᱜᱮᱭᱟ, ᱡᱚᱢ ᱵᱟᱲᱟ ᱠᱟᱛᱮᱫ ᱱᱟᱦᱟᱜ ᱵᱚ ᱜᱟᱯᱟᱞ ᱢᱟᱨᱟᱜᱼᱟ ᱫᱚᱦᱲᱟ ᱱᱟᱜ᱾ ᱦᱚᱸ, ᱡᱚᱢ ᱵᱟᱲᱟ ᱞᱮᱜᱮ ᱵᱚᱱ ᱱᱤᱛᱚᱜ ᱫᱚ᱾ ᱦᱚᱸ, ᱱᱚᱛᱮ ᱦᱚᱸᱠᱚ ᱪᱷᱩᱴᱟᱹᱣ ᱠᱟᱱᱟ ᱠᱚ ᱱᱤᱛᱚᱜ ᱫᱚ, ᱯᱩᱨᱟᱹ ᱥᱟᱹᱨᱫᱤ ᱠᱟᱱᱟ᱾ ᱱᱮ ᱱᱤᱱᱟᱹᱜ ᱜᱮ ᱟᱵᱚ ᱢᱟᱹᱱᱢᱤ ᱫᱚ, ᱦᱮᱸ ᱪᱮ? ᱱᱮᱸᱰᱮ ᱠᱷᱚᱱ ᱱᱤᱠᱟᱹᱛᱮ ᱟᱨᱚ ᱱᱟᱜ ᱠᱚ ᱦᱤᱡᱩᱜᱼᱟ, ᱠᱟᱹᱴᱤᱡ ᱵᱮᱲᱟ ᱢᱮᱱᱟᱜ ᱧᱚᱜ ᱜᱮᱭᱟ ᱥᱚᱲᱮ ᱡᱚᱢ ᱠᱚᱫᱚ᱾ ᱱᱮ ᱱᱤᱱᱟᱹᱜ᱾ ᱦᱳᱭ, ᱜᱩᱯᱤ ᱠᱚᱠᱚ ᱪᱟᱞᱟᱣ ᱵᱟᱲᱟ ᱟᱠᱟᱱᱟ ᱠᱤᱪᱷᱩ ᱜᱟᱱ ᱛᱟᱞᱮ, ᱟᱫᱚ ᱱᱟᱦᱟᱜ ᱱᱮ ᱱᱤᱱᱟᱹᱜ ᱜᱮ ᱱᱤᱛᱚᱜ ᱫᱚ ᱱᱟᱦᱟᱜ ᱞᱮ ᱧᱮᱞ ᱦᱟᱛᱟᱲᱚᱜ ᱠᱟᱱᱟ, ᱠᱚᱢ ᱫᱷᱟᱨᱟ ᱜᱮ᱾ ᱦᱤᱡᱩᱜ ᱟᱠᱚ ᱱᱟᱦᱟᱜ ᱛᱟᱭᱚᱢ ᱛᱟᱭᱚᱢ ᱛᱮ ᱱᱟᱦᱟᱜ᱾ ᱥᱤᱵᱤᱞ ᱠᱟᱱᱟ ᱪᱮ? ᱛᱟᱡᱟ ᱜᱮ ᱥᱚᱲᱮ ᱠᱟᱱᱟ? ᱯᱩᱨᱟᱹ ᱛᱟᱡᱟ᱾ ᱦᱚᱸ ᱢᱟ᱾ ᱮᱠᱮᱱ ᱡᱤᱞ ᱜᱮᱪᱮ ᱡᱟᱝ ᱫᱷᱟᱨᱟ? ᱦᱚᱸ, ᱴᱷᱤᱠ ᱜᱮᱭᱟ᱾ 5 minutes later. ᱛᱚ ᱯᱷᱟᱭᱱᱟᱞᱤ ᱱᱤᱛᱚᱜ ᱫᱚ ᱱᱟᱦᱟᱜ ᱥᱚᱲᱮ ᱠᱚᱫᱚ ᱡᱚᱢ ᱵᱟᱲᱟ ᱦᱩᱭᱱᱟ ᱱᱟᱦᱟᱜ, ᱟᱨ ᱠᱤᱪᱷᱩ ᱜᱟᱱ ᱯᱷᱩᱴᱮᱡᱽ ᱠᱚ ᱱᱟᱦᱟᱜ ᱤᱧ ᱫᱮᱠᱷᱟᱣ ᱵᱟᱲᱟᱣᱟᱫ ᱵᱚᱱᱟ᱾ ᱟᱨ ᱱᱤᱛᱚᱜ ᱱᱟᱦᱟᱜ ᱱᱚᱰᱮ ᱱᱟᱦᱟᱜ ᱢᱤᱫᱴᱤᱡ ᱜᱚᱲᱚᱢ ᱦᱟᱲᱟᱢ ᱦᱚᱲ ᱱᱟᱦᱟᱜ ᱢᱮᱱᱟᱭᱟ᱾ ᱛᱚ ᱠᱤᱪᱷᱩ ᱜᱟᱱ ᱛᱮᱦᱮᱧᱟᱜ ᱡᱟᱦᱟᱸ ᱱᱚᱣᱟ ᱢᱟᱜᱽ ᱵᱚᱸᱜᱟ ᱨᱮᱭᱟᱜ ᱤᱫᱤ ᱠᱟᱛᱮ ᱠᱤᱪᱷᱩ ᱜᱟᱱ ᱠᱟᱛᱷᱟ ᱱᱟᱦᱟᱜ ᱮ ᱞᱟᱹᱭ ᱧᱚᱜ ᱟᱵᱚᱱᱟ ᱡᱮ ᱢᱟᱜᱽ ᱵᱚᱸᱜᱟ ᱫᱚ ᱪᱮᱫᱟᱜ ᱵᱚ ᱵᱚᱸᱜᱟᱜᱼᱟ ᱟᱨ ᱛᱤᱱᱟᱹᱜ ᱢᱟᱲᱟᱝ ᱨᱮᱭᱟᱜ ᱵᱚᱸᱜᱟ ᱠᱟᱱᱟ ᱱᱟᱦᱟᱜ᱾ ᱱᱚᱣᱟ ᱟᱵᱚᱣᱟᱜ ᱵᱚᱸᱜᱟ ᱵᱩᱨᱩ ᱡᱟᱦᱟᱸ ᱛᱤᱱᱟᱹᱜ ᱢᱮᱱᱟᱜᱼᱟ, ᱡᱟᱦᱟᱸ ᱡᱮ ᱢᱟᱜᱽ ᱠᱚ, ᱵᱟᱦᱟ ᱠᱚ ᱟᱨ ᱥᱚᱨᱦᱟᱭ ᱠᱚ, ᱟᱨ ᱚᱠᱟᱴᱟᱜ ᱵᱚᱸᱜᱟ ᱫᱚ ᱱᱟᱦᱟᱜ ᱢᱟᱲᱟᱝ ᱵᱚ ᱵᱚᱸᱜᱟᱭᱮᱫᱼᱟ? ᱟᱨ ᱦᱳᱭ, ᱠᱟᱛᱷᱟ ᱫᱚ ᱱᱚᱜᱼᱚᱭ ᱢᱟᱜᱽ ᱵᱚᱱ ᱵᱚᱸᱜᱟ ᱠᱮᱜᱼᱟ᱾ ᱦᱳᱭ᱾ ᱱᱚᱣᱟ ᱫᱚ ᱱᱚᱜᱼᱚᱭ ᱡᱟᱦᱮᱨ ᱨᱮᱫᱚ ᱵᱟᱵᱚᱱ ᱵᱚᱸᱜᱟᱭᱮᱫᱼᱟ᱾ ᱟᱪᱪᱷᱟ, ᱦᱳᱭ᱾ ᱱᱚᱣᱟ ᱫᱚ ᱴᱟᱺᱰᱤ ᱨᱮᱵᱚᱱ ᱵᱚᱸᱜᱟᱭᱮᱫᱼᱟ᱾ ᱢᱟᱜᱽ ᱵᱚᱸᱜᱟ ᱫᱚ ᱢᱟᱲᱟᱝ ᱥᱮᱫ, ᱢᱟᱜᱽ ᱵᱚᱸᱜᱟ ᱫᱚ ᱵᱚᱸᱜᱟ ᱠᱚ ᱟᱹᱰᱤ ᱠᱚ ᱟᱸᱥ ᱞᱮᱱᱟ᱾ ᱟᱪᱪᱷᱟ᱾ ᱚᱱᱟ ᱛᱮᱜᱮ ᱡᱟᱦᱮᱨ ᱨᱮᱫᱚ ᱵᱟᱵᱚᱱ ᱥᱮᱴᱮᱨ ᱫᱟᱲᱮᱭᱟᱫᱼᱟ, ᱚᱱᱟ ᱛᱮᱜᱮ ᱴᱟᱺᱰᱤ ᱨᱮᱵᱚᱱ ᱵᱚᱸᱜᱟ ᱠᱮᱜᱼᱟ᱾ ᱟᱪᱪᱷᱟ᱾ ᱟᱹᱰᱤ ᱡᱳᱨ ᱠᱚ ᱟᱸᱥᱚᱜᱼᱟ ᱱᱚᱣᱟ ᱢᱟᱜᱽ ᱵᱚᱸᱜᱟ ᱫᱚ, ᱚᱱᱟ ᱛᱮᱜᱮ ᱴᱟᱺᱰᱤ ᱨᱮᱜᱮ ᱱᱤᱛᱚᱜ ᱦᱚᱸᱵᱚᱱ ᱵᱚᱸᱜᱟᱭᱮᱫᱼᱟ᱾ ᱡᱟᱦᱮᱨ ᱛᱮᱫᱚ ᱵᱟᱠᱚ ᱥᱮᱴᱮᱨ ᱫᱟᱲᱮᱭᱟᱫᱼᱟ᱾ ᱡᱟᱦᱮᱨ ᱛᱮᱫᱚ ᱵᱟᱝ᱾ ᱵᱚᱸᱜᱟ ᱟᱹᱰᱤ ᱡᱳᱨ ᱠᱚ ᱟᱸᱥ ᱞᱮᱱᱟ ᱛᱚ᱾ ᱦᱳᱭ, ᱚᱱᱟᱜᱮ ᱠᱟᱹᱡ ᱰᱤᱴᱮᱞᱥ ᱫᱷᱟᱨᱟᱛᱮ ᱞᱟᱹᱭ ᱟᱠᱚ ᱢᱮ, ᱚᱠᱟ ᱞᱮᱠᱟ ᱱᱟᱦᱟᱜ ᱥᱮᱴᱮᱨ ᱱᱟᱦᱟᱜ ᱠᱟᱹᱡ ᱚᱱᱟ ᱜᱚᱞᱯᱚ ᱟᱫᱷᱟᱨ ᱛᱮ ᱠᱟᱹᱡ ᱜᱟᱱ ᱞᱟᱹᱭ ᱧᱚᱜ ᱟᱠᱚ ᱢᱮ᱾ ᱢᱟᱜᱽ ᱫᱚ ᱚᱱᱮ ᱢᱟᱜᱽ ᱵᱟᱜᱽ ᱠᱟᱛᱷᱟ ᱫᱚ᱾ ᱦᱳᱭ᱾ ᱡᱟᱦᱟᱸ ᱢᱟᱜᱽ ᱱᱟᱦᱟᱜ ᱞᱚᱜᱚᱱ ᱵᱟᱠᱚ ᱵᱚᱸᱜᱟᱭᱮᱫ ᱠᱷᱟᱹᱛᱤᱨ, ᱚᱱᱮ ᱩᱨᱱᱤ ᱵᱤᱨ ᱠᱟᱱᱟ ᱛᱚ᱾ ᱦᱳᱭ᱾ ᱮᱱᱠᱷᱟᱱ ᱚᱱᱟ ᱡᱟᱦᱟᱸ ᱡᱮ ᱵᱚᱸᱜᱟᱭ ᱟᱸᱥ ᱞᱮᱱᱟ, ᱦᱳᱭ᱾ ᱩᱱ ᱡᱚᱦᱚᱜ ᱦᱩᱠᱨᱟᱹᱣ ᱟᱛᱮ ᱨᱟᱜ ᱞᱮᱫ ᱛᱟᱦᱮᱸᱫ ᱮ᱾ ᱟᱨ ᱚᱱᱟ ᱵᱚᱛᱚᱨ ᱛᱮᱜᱮ ᱚᱱᱟ ᱴᱟᱺᱰᱤ ᱨᱮᱵᱚᱱ ᱵᱚᱸᱜᱟ ᱠᱮᱜᱼᱟ᱾ ᱟᱪᱪᱷᱟ, ᱟᱪᱪᱷᱟ᱾ ᱢᱟᱱᱮ, ᱦᱳᱭ, ᱱᱚᱜᱼᱚᱭ ᱡᱟᱦᱮᱨ ᱫᱚ ᱵᱟᱵᱚ ᱥᱮᱴᱮᱨ ᱫᱟᱲᱮᱭᱟᱫᱼᱟ᱾ ᱦᱳᱭ, ᱡᱟᱦᱟᱸ ᱧᱮᱞᱚᱜᱚᱜ ᱠᱟᱱᱟ ᱱᱟᱦᱟᱜ, ᱱᱚᱣᱟ ᱢᱟᱜᱽ ᱵᱚᱸᱜᱟ ᱫᱚ ᱡᱟᱦᱟᱸ ᱟᱵᱚᱣᱟᱜ ᱱᱟᱦᱟᱜ ᱡᱟᱦᱮᱨ ᱛᱟᱦᱮᱱ ᱠᱟᱱ ᱛᱩᱞᱩᱡ, ᱡᱟᱦᱮᱨ ᱨᱮᱫᱚ ᱱᱟᱦᱟᱜ ᱵᱟᱵᱚ ᱵᱚᱸᱜᱟᱭᱮᱫᱼᱟ, ᱟᱨᱦᱚᱸ ᱢᱤᱫᱴᱤᱡ ᱱᱚᱣᱟ ᱫᱚ ᱟᱞᱟᱜᱽ ᱛᱮ ᱢᱤᱫᱴᱤᱡ ᱡᱟᱦᱮᱨ ᱱᱟᱦᱟᱜ ᱢᱮᱱᱟᱜᱼᱟ, ᱦᱮᱸ ᱪᱮ? ᱦᱳᱭ, ᱚᱱᱟ ᱫᱚ ᱴᱟᱺᱰᱤ ᱨᱮᱜᱮ᱾ ᱴᱟᱺᱰᱤ ᱨᱮᱜᱮ ᱱᱟᱦᱟᱜ ᱵᱚ ᱵᱚᱸᱜᱟᱜ ᱠᱟᱱᱟ ᱱᱟᱦᱟᱜ᱾ ᱚᱱᱟ ᱵᱚᱸᱜᱟ ᱠᱚ ᱟᱸᱥ ᱞᱮᱱᱟ ᱛᱚ, ᱚᱱᱟ ᱛᱮᱜᱮ ᱵᱟᱵᱚᱱ ᱥᱮᱴᱮᱨ ᱫᱟᱲᱮᱭᱟᱫᱼᱟ ᱡᱟᱦᱮᱨ ᱨᱮᱫᱚ᱾ ᱦᱳᱭ, ᱦᱳᱭ, ᱦᱳᱭ᱾ ᱚᱱᱠᱟᱜᱮ ᱛᱮᱦᱮᱧ ᱡᱟᱱᱟᱢ ᱚᱲᱟᱜ ᱠᱷᱚᱱ ᱡᱟᱦᱟᱸᱭ ᱠᱚᱠᱚ ᱡᱟᱶᱟᱭ ᱟᱠᱟᱱᱟ, ᱦᱚᱯᱚᱱ ᱮᱨᱟ, ᱢᱤᱥᱨᱟ, ᱦᱳᱭ᱾ ᱡᱟᱱᱟᱢ ᱚᱲᱟᱜ ᱨᱤᱱ ᱵᱚᱸᱜᱟ ᱵᱩᱨᱩ ᱥᱮᱵᱟ ᱞᱟᱹᱜᱤᱫ ᱛᱮ ᱤᱲᱤ ᱮᱨᱣᱟ, ᱥᱟᱜᱟᱜ ᱪᱟᱣᱞᱮ, ᱫᱷᱚᱱ ᱪᱟᱣᱞᱮ ᱟᱹᱜᱩ ᱠᱟᱛᱮ, ᱜᱷᱮᱸᱴ ᱢᱩᱴᱭᱟᱹᱣ ᱠᱟᱛᱮ ᱠᱚ ᱦᱤᱡᱩᱜᱼᱟ ᱡᱟᱱᱟᱢ ᱚᱲᱟᱜ ᱨᱤᱱ ᱥᱮᱵᱟ ᱞᱟᱹᱜᱤᱫ᱾ ᱚᱱᱟᱛᱮ ᱡᱚᱛᱚ ᱜᱮ ᱢᱤᱥᱨᱟ, ᱦᱚᱯᱚᱱ ᱮᱨᱟ ᱡᱟᱦᱟᱸ ᱜᱮ ᱢᱮᱱᱟᱜ ᱠᱚ, ᱚᱱᱟ ᱫᱚ 12 ᱪᱟᱸᱫᱚ ᱯᱩᱨᱟᱹᱣ ᱞᱮᱱᱠᱷᱟᱱ ᱡᱟᱱᱟᱢ ᱚᱲᱟᱜ ᱨᱤᱱ ᱵᱚᱸᱜᱟ ᱵᱩᱨᱩ ᱥᱮᱵᱟ ᱞᱟᱹᱜᱤᱫ ᱜᱷᱮᱸᱴ ᱢᱩᱴ ᱟᱛᱮ ᱠᱚ ᱦᱤᱡᱩᱜᱼᱟ᱾ ᱱᱚᱣᱟ ᱫᱚ ᱚᱱᱟᱜᱮ ᱱᱤᱛᱚᱜ ᱫᱚᱵᱚᱱ ᱞᱮᱠᱷᱟ ᱠᱮᱜᱼᱟ, ᱚᱱᱟ ᱫᱚ ᱢᱟᱜᱽ ᱢᱟᱥ᱾ ᱴᱷᱤᱠ ᱜᱮᱭᱟ ᱛᱚᱵᱮ, ᱟᱹᱰᱤ ᱱᱟᱯᱟᱭ ᱱᱩᱭ ᱜᱚᱲᱚᱢ ᱦᱟᱲᱟᱢᱮ ᱞᱟᱹᱭ ᱥᱟᱰᱮ᱾ ᱱᱚᱰᱮ ᱱᱟᱦᱟᱜ ᱟᱨᱦᱚᱸ ᱢᱤᱫᱴᱤᱡ ᱜᱚᱲᱚᱢ ᱦᱟᱲᱟᱢ ᱦᱚᱲ ᱜᱮ ᱛᱟᱵᱚᱱ ᱱᱟᱦᱟᱜ ᱱᱚᱰᱮ ᱱᱟᱦᱟᱜ ᱢᱮᱱᱟᱭᱟ᱾ ᱟᱨ ᱥᱟᱶᱛᱮ ᱱᱚᱣᱟ ᱯᱟᱥᱴᱟ ᱨᱮ ᱱᱟᱦᱟᱜ ᱠᱟᱠᱟ ᱢᱮᱱᱟᱭᱟ ᱱᱟᱦᱟᱜ᱾ ᱟᱨ ᱟᱹᱰᱤᱜᱟᱱ ᱚᱱᱠᱟ ᱜᱮ ᱢᱮᱱᱟᱜ ᱵᱚᱱᱟ ᱱᱟᱦᱟᱜ, ᱜᱚᱲᱚᱢ ᱦᱟᱲᱟᱢ ᱦᱚᱲ ᱛᱮᱠᱚ ᱜᱮ ᱱᱚᱣᱟ ᱠᱚᱨᱮ ᱱᱟᱦᱟᱜ᱾ ᱛᱚ ᱠᱤᱪᱷᱩ ᱜᱟᱱ ᱠᱟᱛᱷᱟ ᱱᱟᱦᱟᱜ ᱠᱩᱞᱤ ᱧᱚᱜᱮᱭᱟ ᱵᱚᱱ ᱱᱟᱦᱟᱜ ᱱᱩᱭ ᱜᱚᱲᱚᱢ ᱦᱟᱲᱟᱢ ᱱᱟᱦᱟᱜ, ᱟᱨ ᱥᱟᱶᱛᱮ ᱡᱚᱛᱚ ᱦᱚᱲ ᱜᱮ ᱱᱟᱦᱟᱜ᱾ ᱛᱚ ᱡᱟᱦᱟᱸ ᱛᱮᱦᱮᱧ ᱱᱟᱦᱟᱜ ᱢᱟᱜᱽ ᱵᱚ ᱵᱚᱸᱜᱟᱜ ᱠᱟᱱᱟ ᱱᱟᱦᱟᱜ, ᱚᱱᱟ ᱵᱟᱨᱮ ᱛᱮᱜᱮ ᱠᱤᱪᱷᱩ ᱜᱟᱱ ᱛᱟᱵᱚ ᱞᱟᱹᱭ ᱥᱟᱰᱮ ᱧᱚᱜ ᱟᱵᱚᱱ ᱢᱮᱥᱮ, ᱡᱮ ᱵᱟᱦᱟ, ᱦᱳᱭ, ᱱᱚᱣᱟ ᱡᱟᱦᱟᱸ ᱢᱟᱜᱽ ᱵᱚ ᱵᱚᱸᱜᱟᱜ ᱠᱟᱱᱟ, ᱱᱚᱣᱟ ᱫᱚ ᱱᱟᱦᱟᱜ ᱛᱤᱥ ᱵᱚ ᱵᱚᱸᱜᱟᱜ ᱠᱟᱱᱟ ᱟᱨ ᱪᱮᱫ ᱡᱚᱦᱚᱱ, ᱟᱨ ᱦᱳᱭ, ᱢᱟᱜᱽ ᱵᱚᱸᱜᱟ ᱨᱮᱭᱟᱜ ᱠᱟᱨᱚᱱ ᱫᱚ ᱪᱮᱫ ᱠᱟᱱᱟ ᱱᱟᱦᱟᱜ? ᱠᱟᱹᱴᱤᱡ ᱜᱟᱱ ᱠᱟᱛᱷᱟ ᱞᱟᱹᱭ ᱧᱚᱜ ᱟᱵᱚᱱ ᱢᱮ, ᱡᱟᱦᱟᱸ ᱛᱤᱱᱟᱹᱜ ᱱᱟᱦᱟᱜ ᱟᱵᱚᱣᱟᱜ ᱵᱟᱰᱟᱭ ᱤᱫᱤ ᱠᱟᱛᱮ ᱱᱟᱦᱟᱜ, ᱚᱱᱟᱜᱮ ᱠᱟᱹᱡ ᱞᱟᱹᱭ ᱥᱟᱰᱮ ᱧᱚᱜ ᱟᱵᱚᱱ ᱢᱮ᱾ ᱟᱵᱚ ᱥᱟᱶᱛᱮ ᱱᱟᱦᱟᱜ ᱟᱨᱚ ᱟᱹᱰᱤ ᱜᱟᱱ ᱫᱤᱥᱚᱢ ᱦᱚᱲ ᱱᱟᱦᱟᱜ ᱢᱮᱱᱟᱜ ᱠᱚᱣᱟ, ᱟᱨ ᱟᱠᱚ ᱱᱟᱦᱟᱜ ᱠᱤᱪᱷᱩ ᱜᱟᱱ ᱠᱟᱛᱷᱟ ᱱᱟᱦᱟᱜ ᱟᱵᱚᱣᱟᱜ ᱵᱟᱰᱟᱭ ᱥᱟᱱᱟ ᱠᱚᱣᱟ ᱱᱟᱦᱟᱜ᱾ ᱡᱟᱦᱟᱸᱭ ᱠᱚ ᱱᱟᱦᱟᱜ ᱠᱚ ᱵᱟᱰᱟᱭ ᱠᱷᱟᱱ ᱢᱟ ᱴᱷᱤᱠ ᱜᱮᱭᱟ, ᱡᱟᱦᱟᱸᱭ ᱠᱚ ᱱᱟᱦᱟᱜ ᱵᱟᱵᱚ ᱵᱟᱰᱟᱭᱟ ᱩᱱᱠᱩ ᱠᱚ ᱞᱟᱹᱜᱤᱫ ᱠᱤᱪᱷᱩ ᱜᱟᱱ ᱞᱟᱹᱭ ᱧᱚᱜ ᱟᱵᱚᱱ ᱢᱮ᱾ ᱟᱵᱚ ᱥᱟᱱᱛᱟᱲ ᱥᱚᱢᱩᱫᱟᱭ ᱨᱮ ᱢᱟᱜᱽ ᱵᱚᱸᱜᱟ ᱫᱚ ᱱᱟᱦᱟᱜ ᱯᱨᱚᱛᱷᱚᱢ ᱥᱟᱞ ᱠᱟᱱᱟ᱾ ᱟᱨ ᱚᱱᱟ ᱞᱮᱠᱟ ᱛᱮᱜᱮ ᱢᱟᱜᱽ ᱵᱚᱸᱜᱟ ᱫᱚ ᱟᱹᱰᱤ ᱡᱟᱹᱨᱩᱨᱤ ᱠᱟᱱᱟ᱾ ᱪᱤᱠᱟᱹᱛᱮ ᱟᱵᱚ ᱫᱚ ᱰᱟᱹᱝᱨᱤ, ᱢᱮᱨᱚᱢ, ᱦᱚᱲ ᱠᱚᱦᱚᱸ ᱜᱚᱴᱟ ᱵᱩᱨᱩ ᱦᱟᱨᱟ ᱵᱚᱱ ᱫᱟᱬᱟᱭᱟ᱾ ᱚᱱᱟ ᱞᱮᱠᱟᱛᱮ ᱢᱟᱜᱽ ᱫᱚ ᱟᱹᱰᱤ ᱢᱟᱲᱟᱝ ᱨᱮᱜᱮ ᱵᱚᱸᱜᱟ ᱫᱚᱨᱠᱟᱨᱚᱜᱼᱟ᱾ ᱢᱟᱱᱮ ᱡᱚᱛᱚ ᱠᱷᱚᱱ ᱢᱟᱲᱟᱝ ᱱᱟᱦᱟᱜ ᱵᱚ ᱵᱚᱸᱜᱟᱭᱟ ᱱᱟᱦᱟᱜ᱾ ᱦᱳᱭ, ᱱᱚᱣᱟ ᱥᱟᱞ ᱨᱮᱭᱟᱜ ᱯᱨᱚᱛᱷᱚᱢ ᱵᱚᱸᱜᱟ ᱠᱟᱱᱟ ᱱᱟᱦᱟᱜ᱾ ᱢᱟᱜᱽ ᱠᱷᱚᱱ ᱜᱮ ᱮᱦᱚᱵᱚᱜᱼᱟ, ᱡᱟᱦᱟᱸ ᱞᱮᱠᱟ ᱫᱤᱠᱩ ᱠᱟᱛᱷᱟ ᱡᱟᱱᱩᱣᱟᱨᱤ, ᱯᱷᱮᱵᱽᱨᱩᱣᱟᱨᱤ, ᱚᱱᱠᱟ ᱞᱮᱠᱟ ᱛᱮᱜᱮ ᱱᱚᱣᱟ ᱦᱚᱸ ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱟᱵᱚ ᱥᱟᱶᱛᱟ ᱨᱮᱭᱟᱜ ᱱᱚᱣᱟ ᱞᱮᱠᱷᱟ ᱠᱟᱱᱟ᱾ ᱟᱨ ᱥᱟᱶᱛᱮ ᱱᱟᱦᱟᱜ ᱡᱟᱦᱟᱸ ᱱᱚᱣᱟ ᱢᱟᱜᱽ ᱵᱚᱸᱜᱟ, ᱢᱟᱜᱽ ᱵᱚᱸᱜᱟ ᱢᱟ ᱡᱟᱦᱮᱨ ᱨᱮᱢᱟ ᱱᱟᱦᱟᱜ ᱵᱟᱵᱚ ᱵᱚᱸᱜᱟᱜ ᱠᱟᱱᱟ, ᱡᱟᱦᱟᱸ ᱟᱵᱚᱣᱟᱜ ᱢᱟᱨᱟᱝ ᱡᱟᱦᱮᱨ ᱨᱮᱢᱟ᱾ ᱚᱱᱟ ᱞᱮᱠᱟᱛᱮ ᱱᱚᱰᱮ ᱢᱟ ᱱᱟᱦᱟᱜ ᱢᱤᱫᱴᱤᱡ ᱴᱟᱺᱰᱤ ᱡᱟᱦᱮᱨ ᱠᱟᱱᱟ, ᱛᱚ ᱴᱟᱺᱰᱤ ᱡᱟᱦᱮᱨ ᱨᱮᱫᱚ ᱱᱟᱦᱟᱜ ᱵᱚᱸᱜᱟ ᱨᱮᱭᱟᱜ ᱠᱟᱨᱚᱱ ᱫᱚ ᱪᱮᱫ ᱠᱟᱱᱟ? ᱚᱱᱟ ᱠᱟᱹᱴᱤᱡ ᱜᱟᱱ ᱚᱱᱟᱢ ᱞᱟᱹᱭ ᱥᱟᱰᱮ ᱟᱵᱚᱱ ᱠᱷᱟᱱ᱾ ᱚᱱᱟ ᱫᱚ ᱩᱱᱟᱹᱜ ᱵᱟᱵᱚᱱ ᱩᱭᱦᱟᱹᱨ ᱛᱤᱭᱳᱜ ᱟᱠᱟᱫᱼᱟ, ᱟᱨᱦᱚᱸ ᱱᱚᱝᱠᱟ ᱜᱮ ᱢᱟᱨᱟᱝ ᱦᱚᱲ ᱵᱚ ᱠᱩᱞᱤ ᱠᱚᱣᱟ᱾ ᱱᱚᱣᱟ ᱫᱚ ᱟᱹᱰᱤ ᱵᱮᱥ ᱠᱩᱠᱞᱤ ᱠᱟᱱᱟ, ᱤᱧ ᱦᱚᱸ ᱵᱟᱹᱧ ᱵᱟᱲᱟᱭᱟ᱾ ᱡᱟᱦᱟᱸ ᱞᱮᱠᱟ ᱱᱤᱛᱚᱜ ᱱᱟᱦᱟᱜ ᱱᱚᱣᱟ ᱢᱟᱜᱽ ᱵᱚ ᱵᱚᱸᱜᱟᱭᱟ, ᱢᱟᱜᱽ ᱵᱚᱸᱜᱟ ᱯᱚᱨᱮ ᱢᱟ ᱟᱹᱰᱤ ᱜᱟᱱ ᱮᱱᱮᱡ ᱥᱮᱨᱮᱧ ᱠᱚ ᱛᱟᱵᱚ ᱢᱮᱱᱟᱜᱼᱟ, ᱡᱟᱦᱟᱸ ᱞᱮᱠᱟ ᱰᱟᱦᱟᱨ ᱮᱱᱮᱡ ᱠᱚ ᱵᱚ ᱮᱱᱮᱡᱼᱟ ᱪᱮ ᱱᱚᱣᱟ ᱡᱚᱦᱚᱜ ᱜᱮ? ᱦᱳᱭ᱾ ᱦᱳᱭ᱾ ᱛᱮᱦᱮᱧ ᱠᱷᱚᱱ ᱜᱮ᱾ ᱛᱮᱦᱮᱧ ᱠᱷᱚᱱ ᱜᱮ ᱱᱟᱦᱟᱜ ᱰᱟᱦᱟᱨ ᱮᱱᱮᱡ ᱪᱟᱹᱞᱩᱜᱼᱟ᱾ ᱦᱳᱭ, ᱚᱱᱟ ᱵᱟᱦᱟ ᱫᱷᱟᱹᱵᱤᱡ ᱱᱟᱦᱟᱜ ᱵᱚᱱ ᱮᱱᱮᱡᱟ, ᱡᱟᱦᱟᱸ ᱛᱤᱱᱟᱹᱜ ᱵᱟᱲᱟᱭ ᱟᱠᱟᱱᱟ᱾ ᱦᱳᱭ, ᱱᱚᱣᱟ ᱱᱟᱦᱟᱜ ᱢᱟᱜᱽ ᱵᱚ ᱵᱚᱸᱜᱟ ᱠᱮᱫ ᱠᱷᱟᱱ, ᱢᱟᱜᱽ ᱵᱚᱸᱜᱟ ᱠᱷᱚᱱ ᱜᱮ ᱱᱟᱦᱟᱜ ᱰᱟᱦᱟᱨ ᱮᱱᱮᱡ ᱥᱴᱟᱨᱴᱚᱜᱼᱟ ᱱᱟᱦᱟᱜ, ᱡᱟᱦᱟᱸ ᱫᱚ ᱵᱟᱦᱟ ᱵᱚᱸᱜᱟ ᱱᱟᱦᱟᱜ ᱟᱹᱣᱨᱤ ᱵᱚ ᱵᱚᱸᱜᱟᱭ ᱵᱷᱳᱨ, ᱦᱮᱸ ᱪᱮ? ᱦᱳᱭ᱾ ᱛᱚ, ᱥᱟᱶᱛᱮ ᱱᱟᱦᱟᱜ ᱱᱚᱣᱟ ᱯᱟᱥᱴᱟ ᱨᱮ ᱱᱟᱦᱟᱜ ᱠᱟᱠᱟ ᱢᱮᱱᱟᱭᱟ ᱱᱟᱦᱟᱜ, ᱟᱨ ᱟᱡ ᱥᱟᱶ ᱜᱮ ᱠᱤᱪᱷᱩ ᱜᱟᱱ ᱠᱟᱛᱷᱟ ᱱᱟᱦᱟᱜ ᱵᱚ ᱨᱚᱯᱚᱲ ᱧᱚᱜᱚᱜᱼᱟ ᱱᱟᱦᱟᱜ᱾ ᱟᱨ ᱠᱟᱠᱟ ᱢᱟ ᱱᱚᱣᱟ ᱡᱟᱦᱟᱸ ᱛᱮᱦᱮᱧ ᱱᱟᱦᱟᱜ ᱱᱚᱣᱟ ᱢᱟᱜᱽ ᱵᱚ ᱵᱚᱸᱜᱟᱜ ᱠᱟᱱᱟ, ᱚᱱᱟ ᱵᱟᱨᱮᱛᱮ ᱠᱤᱪᱷᱩ ᱜᱟᱱ ᱟᱢ ᱥᱮᱫ ᱠᱷᱚᱱ ᱞᱟᱹᱭ ᱥᱚᱫᱚᱨ ᱧᱚᱜ ᱟᱵᱚᱱ ᱢᱮ, ᱡᱮ ᱢᱟᱜᱽ ᱵᱚᱸᱜᱟ ᱫᱚ ᱪᱮᱫ ᱠᱟᱱᱟ ᱟᱨ ᱪᱮᱫ ᱪᱮᱫ ᱠᱟᱹᱢᱤ ᱠᱚ ᱱᱟᱦᱟᱜ ᱱᱚᱣᱟ ᱯᱚᱨᱮ ᱜᱟᱱᱚᱜᱼᱟ, ᱵᱟᱭ ᱜᱟᱱᱚᱜᱼᱟ, ᱟᱨ ᱱᱚᱣᱟ ᱢᱟᱜᱽ ᱵᱚᱸᱜᱟ ᱫᱚ ᱱᱟᱦᱟᱜ ᱪᱮᱫ ᱠᱟᱱᱟ ᱱᱟᱦᱟᱜ ᱛᱟᱵᱚᱱ, ᱚᱱᱟ ᱠᱤᱪᱷᱩ ᱜᱟᱱ ᱞᱟᱹᱭ ᱥᱟᱰᱮ ᱧᱚᱜ ᱟᱵᱚᱱ ᱢᱮ᱾ ᱢᱟᱜᱽ ᱵᱚᱸᱜᱟ ᱫᱚ ᱤᱧ ᱫᱚ ᱡᱟᱦᱟᱸᱧ ᱢᱮᱱᱟ, ᱱᱚᱣᱟ ᱳᱨᱟᱞ ᱦᱤᱥᱴᱨᱤ ᱡᱟᱦᱟᱸ ᱞᱮᱠᱟ ᱞᱟᱹᱭ ᱪᱟᱞ ᱠᱟᱛᱷᱟ ᱜᱮ, ᱟᱞᱚᱛᱮ ᱠᱟᱱ ᱠᱚᱪᱚᱲ ᱨᱮᱭᱟᱜ ᱠᱟᱛᱷᱟ ᱞᱮᱠᱟᱛᱮ, ᱢᱟᱜᱽ ᱵᱚᱸᱜᱟ ᱠᱷᱚᱱ ᱫᱚ ᱵᱤᱨ ᱵᱩᱨᱩ ᱠᱚ ᱫᱟᱬᱟᱱᱟ, ᱵᱤᱨ ᱵᱩᱨᱩ ᱨᱮᱭᱟᱜ ᱜᱟᱹᱭ ᱢᱮᱨᱚᱢ ᱠᱚ ᱫᱟᱬᱟᱱᱟ, ᱩᱱᱠᱩ ᱠᱚ ᱱᱟᱯᱟᱭ ᱛᱮᱠᱚ ᱛᱟᱦᱮᱱ ᱢᱟ᱾ ᱟᱨ ᱢᱟᱹᱱᱢᱤ ᱠᱚᱦᱚᱸ ᱯᱟᱹᱦᱤᱞ ᱫᱚ ᱵᱟᱜᱟᱣ ᱦᱩᱭᱩᱜ ᱛᱟᱦᱮᱱ ᱫᱚ᱾ ᱦᱳᱭ᱾ ᱚᱱᱟᱛᱮ ᱱᱚᱣᱟ ᱫᱚ ᱡᱟᱦᱮᱨ ᱨᱮ ᱵᱟᱠᱚ ᱵᱚᱸᱜᱟᱭᱟ, ᱢᱟᱱᱮ ᱱᱚᱣᱟ ᱫᱚ ᱵᱩᱨᱩ ᱵᱚᱸᱜᱟ ᱠᱟᱱᱟ ᱢᱮᱱ ᱦᱤᱥᱟᱹᱵ ᱫᱚ᱾ ᱦᱳᱭ, ᱵᱩᱨᱩ ᱵᱚᱸᱜᱟ᱾ ᱦᱳᱭ, ᱵᱩᱨᱩ ᱨᱮᱱ ᱠᱩᱞ ᱛᱟᱹᱨᱩᱵ ᱠᱚ ᱮᱢᱟᱱ ᱠᱚ ᱡᱮᱢᱚᱱ ᱟᱞᱚ ᱠᱚ ᱚᱰᱚᱠᱚᱜ ᱢᱟ᱾ ᱦᱳᱭ, ᱦᱳᱭ, ᱦᱳᱭ᱾ ᱚᱱᱟᱛᱮ ᱢᱟᱜᱽ ᱵᱚᱸᱜᱟ ᱫᱚ᱾ ᱦᱳᱭ᱾ ᱟᱨ ᱱᱚᱣᱟ ᱠᱷᱚᱱ ᱜᱮ ᱟᱵᱚ ᱢᱟᱹᱱᱢᱤ ᱦᱚᱯᱚᱱ ᱫᱚ ᱵᱟᱹᱫᱽ ᱡᱷᱟᱲ ᱠᱟᱹᱢᱤ ᱪᱟᱵᱟ ᱠᱟᱛᱮ ᱵᱩᱨᱩ ᱠᱚ ᱨᱟᱠᱟᱵᱼᱟ ᱛᱟᱭᱚᱢ ᱫᱚ᱾ ᱦᱳᱭ᱾ ᱡᱷᱟᱹᱱᱴᱤ ᱥᱟᱦᱟᱱ ᱮᱢᱟᱱ ᱫᱚ᱾ ᱡᱟᱦᱟᱸ ᱛᱤᱱᱟᱹᱜ ᱜᱮ ᱱᱟᱦᱟᱜ, ᱢᱟᱱᱮ, ᱵᱩᱨᱩ ᱦᱟᱨᱟ ᱨᱮᱭᱟᱜ ᱵᱩᱨᱩ ᱦᱟᱨᱟ ᱨᱮᱭᱟᱜ ᱥᱟᱢᱟᱱ ᱥᱟᱯᱟᱵ ᱫᱚ, ᱦᱳᱭ, ᱢᱟᱜᱽ ᱵᱚᱸᱜᱟ ᱠᱟᱛᱮ ᱜᱮ᱾ ᱟᱹᱜᱩᱭᱟ ᱱᱟᱦᱟᱜ᱾ ᱢᱟᱜᱽ ᱵᱚᱸᱜᱟ ᱯᱚᱨᱮ ᱜᱮ ᱱᱟᱦᱟᱜ ᱵᱚ ᱟᱹᱜᱩᱭᱟ᱾ ᱦᱳᱭ, ᱢᱟᱜᱽ ᱵᱟᱝ ᱵᱚᱸᱜᱟ ᱠᱟᱛᱮ ᱫᱚ ᱱᱟᱦᱟᱜ ᱡᱷᱟᱹᱱᱴᱤ ᱢᱟᱜ ᱵᱟᱭ ᱜᱟᱱᱚᱜᱼᱟ, ᱥᱟᱹᱣᱲᱤ ᱤᱨᱚᱜ ᱵᱟᱭ ᱜᱟᱱᱚᱜᱼᱟ, ᱚᱲᱟᱜ ᱵᱮᱱᱟᱣ ᱵᱟᱭ ᱜᱟᱱᱚᱜᱼᱟ᱾ ᱢᱟᱱᱮ ᱵᱟᱜᱟᱣ ᱦᱩᱭ ᱞᱮᱱᱟ ᱯᱟᱞᱮᱱ, ᱚᱱᱠᱟ ᱱᱟᱦᱟᱜ ᱠᱚ ᱢᱮᱱᱟ ᱜᱚᱞᱯᱚ ᱠᱚᱨᱮ᱾ ᱦᱳᱭ, ᱥᱮᱫᱟᱭ ᱫᱚ ᱵᱟᱜᱟᱣ ᱦᱩᱭᱩᱜ ᱜᱮᱭᱟ, ᱢᱟᱜᱽ ᱟᱹᱨᱤ ᱵᱚᱸᱜᱟ ᱨᱮᱫᱚ᱾ ᱦᱳᱭ᱾ ᱵᱩᱨᱩ ᱦᱟᱨᱟ ᱫᱚ ᱵᱟᱠᱚ ᱵᱚᱞᱚᱱᱟ᱾ ᱵᱟᱠᱚ ᱵᱚᱞᱚᱱᱟ᱾ ᱚᱱᱟ ᱛᱮᱜᱮ ᱱᱟᱦᱟᱜ ᱱᱚᱣᱟ ᱴᱟᱺᱰᱤ ᱨᱮᱫᱚ ᱱᱟᱦᱟᱜ ᱵᱚ ᱵᱚᱸᱜᱟᱭᱟ ᱱᱟᱦᱟᱜ, ᱡᱟᱦᱟᱸ ᱫᱚ ᱵᱤᱨ ᱨᱮᱜᱮ ᱱᱟᱦᱟᱜ ᱢᱮᱱ ᱜᱟᱱᱚᱜᱼᱟ ᱱᱚᱣᱟ ᱫᱚ ᱱᱟᱦᱟᱜ᱾ ᱚᱱᱟ ᱫᱚ ᱵᱤᱨ ᱨᱮᱜᱮ, ᱚᱱᱟ ᱛᱮᱜᱮ ᱴᱟᱺᱰᱤ ᱨᱮᱠᱚ ᱵᱚᱸᱜᱟᱭᱟ ᱚᱱᱟ ᱫᱚ᱾ ᱴᱟᱺᱰᱤ ᱨᱮ᱾ ᱦᱳᱭ, ᱵᱟᱝᱠᱷᱟᱱ ᱚᱱᱮ ᱡᱟᱦᱮᱨ ᱠᱚ ᱛᱟᱵᱚ ᱢᱮᱱᱟᱜ ᱜᱮᱭᱟ, ᱡᱟᱦᱮᱨ ᱵᱟᱫ ᱠᱟᱛᱮ ᱱᱚᱣᱟ ᱴᱟᱺᱰᱤ ᱨᱮ ᱱᱟᱦᱟᱜ ᱵᱚ ᱵᱚᱸᱜᱟᱭᱮᱫᱼᱟ ᱱᱚᱣᱟ ᱱᱟᱦᱟᱜ᱾ ᱦᱳᱭ, ᱚᱱᱟ ᱫᱚ ᱵᱤᱨ ᱵᱚᱸᱜᱟ ᱠᱚ ᱤᱭᱟᱹ ᱞᱟᱹᱜᱤᱫ ᱛᱮ, ᱱᱟᱯᱟᱭ ᱛᱟᱦᱮᱱ ᱞᱟᱹᱜᱤᱫ᱾ ᱦᱳᱭ᱾ ᱟᱪᱪᱷᱟ, ᱴᱷᱤᱠ ᱜᱮᱭᱟ᱾ ᱟᱹᱰᱤ ᱱᱟᱯᱟᱭ ᱠᱟᱛᱷᱟ ᱱᱚᱰᱮ ᱱᱟᱦᱟᱜ ᱠᱟᱠᱟᱭ ᱞᱟᱹᱭᱟᱫ ᱵᱚᱱᱟ ᱱᱟᱦᱟᱜ᱾ ᱟᱨ ᱚᱱᱠᱟᱜᱮ ᱟᱨᱦᱚᱸ ᱥᱟᱶᱛᱮ ᱱᱟᱦᱟᱜ ᱟᱨᱦᱚᱸ ᱟᱹᱛᱩ ᱦᱚᱲ ᱟᱵᱚᱨᱮᱱ ᱜᱟᱶᱞᱟ ᱠᱚ ᱱᱟᱦᱟᱜ ᱢᱮᱱᱟᱜ ᱠᱚᱣᱟ, ᱩᱱᱠᱩ ᱠᱚ ᱥᱟᱶ ᱵᱚ ᱨᱚᱯᱚᱲᱟ ᱱᱟᱦᱟᱜ᱾ ᱛᱚ ᱵᱷᱤᱰᱤᱭᱳ ᱥᱟᱞᱟᱜ ᱠᱚᱱᱴᱤᱱᱤᱭᱩ ᱨᱮ ᱛᱟᱦᱮᱱ ᱯᱮ ᱛᱟᱵᱚᱱ᱾ ᱟᱨ ᱱᱚᱰᱮ ᱱᱟᱦᱟᱜ ᱥᱟᱶᱨᱮ ᱟᱵᱚᱨᱮᱱ ᱜᱟᱶᱞᱟ ᱠᱚ ᱱᱟᱦᱟᱜ ᱢᱮᱱᱟᱜ ᱠᱚᱣᱟ ᱱᱟᱦᱟᱜ, ᱟᱨ ᱱᱩᱭ ᱫᱚ ᱱᱟᱦᱟᱜ ᱜᱩᱝᱜᱩ ᱵᱟᱵᱟ ᱠᱟᱱᱟᱭ ᱱᱟᱦᱟᱜ, ᱟᱨ ᱢᱟᱹᱡᱷᱤ ᱵᱟᱵᱟ ᱠᱚ, ᱱᱟᱭᱠᱮ ᱠᱚ, ᱟᱨ ᱟᱹᱛᱩ ᱜᱟᱶᱞᱟ ᱠᱚ ᱱᱟᱦᱟᱜ ᱡᱚᱛᱚ ᱦᱚᱲ ᱱᱟᱦᱟᱜ ᱱᱚᱰᱮ ᱢᱮᱱᱟᱜ ᱵᱚᱱᱟ ᱱᱟᱦᱟᱜ᱾ ᱛᱚ ᱱᱚᱰᱮ ᱜᱮ ᱠᱤᱪᱷᱩ ᱜᱟᱱ ᱱᱟᱦᱟᱜ ᱡᱟᱦᱟᱸ ᱟᱵᱚ ᱛᱮᱦᱮᱧ ᱢᱟᱜᱽ ᱵᱚᱸᱜᱟ ᱫᱚ ᱪᱮᱫ ᱠᱟᱱᱟ ᱱᱟᱦᱟᱜ, ᱟᱨ ᱪᱮᱫ ᱞᱟᱹᱜᱤᱫ ᱱᱚᱣᱟ ᱫᱚ ᱢᱟᱲᱟᱝ ᱨᱮᱵᱚ ᱵᱚᱸᱜᱟᱜᱼᱟ, ᱟᱨ ᱚᱱᱟ ᱠᱚ ᱤᱫᱤ ᱠᱟᱛᱮ ᱜᱮ ᱱᱟᱦᱟᱜ ᱢᱤᱫ ᱵᱟᱨ ᱯᱚᱫ ᱱᱟᱦᱟᱜ ᱠᱚ ᱞᱟᱹᱭ ᱟᱵᱚᱱᱟ᱾ ᱟᱨ ᱡᱟᱦᱟᱸ ᱛᱤᱱᱟᱹᱜ ᱱᱟᱦᱟᱜ ᱡᱟᱦᱟᱸᱭ ᱠᱚᱵᱚ ᱵᱟᱲᱟᱭ ᱠᱷᱟᱱ ᱢᱟ ᱴᱷᱤᱠ ᱜᱮᱭᱟ ᱱᱟᱦᱟᱜ, ᱟᱨ ᱡᱟᱦᱟᱸᱭ ᱠᱚ ᱱᱟᱦᱟᱜ ᱱᱟᱣᱟ ᱦᱟᱨᱟ ᱛᱚᱨᱟ ᱠᱚᱲᱟ ᱠᱚ ᱱᱟᱦᱟᱜ ᱡᱟᱦᱟᱸ ᱛᱤᱱᱟᱹᱜ ᱵᱟᱵᱚ ᱵᱟᱲᱟᱭᱟ ᱟᱵᱚ ᱩᱢᱮᱨ ᱠᱚ ᱱᱟᱦᱟᱜ, ᱛᱚ ᱢᱤᱫ ᱵᱟᱨ ᱠᱟᱛᱷᱟ ᱱᱟᱦᱟᱜ ᱠᱚ ᱞᱟᱹᱭ ᱢᱟᱜᱽ ᱵᱚᱸᱜᱟ ᱨᱮᱭᱟᱜ ᱦᱤᱥᱟᱹᱵ ᱛᱮ ᱢᱤᱫ ᱵᱟᱨ ᱯᱚᱫ ᱠᱟᱛᱷᱟ ᱟᱹᱞᱤᱧ ᱦᱚᱸ ᱞᱤᱧ ᱞᱟᱹᱭ ᱟᱸᱡᱚᱢ ᱟᱯᱮ ᱠᱟᱱᱟ ᱛᱟᱵᱚᱱ᱾ ᱚᱱᱠᱟ ᱫᱚ ᱡᱟᱦᱟᱸ ᱛᱤᱱᱟᱹᱜ ᱞᱤᱧ ᱵᱟᱲᱟᱭᱟ ᱤᱱᱟᱹᱜ᱾ ᱢᱟᱜᱽ ᱵᱚᱸᱜᱟ ᱫᱚ ᱯᱟᱹᱦᱤᱞ ᱥᱚᱛ ᱡᱩᱜᱽ ᱨᱮ ᱟᱵᱚ ᱪᱟᱹᱥᱤ ᱦᱚᱲ ᱰᱟᱹᱝᱨᱤ ᱠᱟᱰᱟ ᱠᱚ ᱟᱹᱰᱤ ᱥᱚᱠᱛᱚ ᱵᱚ ᱫᱟᱞ ᱛᱚᱞ ᱠᱚ ᱠᱷᱟᱹᱛᱤᱨ ᱩᱱᱠᱩ ᱰᱟᱹᱝᱨᱤ ᱠᱟᱰᱟ ᱠᱚᱫᱚ ᱧᱤᱨ ᱮᱱᱟ ᱠᱚ ᱥᱤᱧ ᱵᱤᱨ ᱢᱟᱱ ᱵᱤᱨ᱾ ᱮᱠᱷᱮᱱ ᱦᱚᱲ ᱵᱚ ᱥᱟᱨᱮᱡ ᱮᱱᱟ᱾ ᱚᱱᱟ ᱛᱟᱭᱚᱢ ᱫᱚ ᱟᱵᱚᱭᱤᱡ ᱱᱟᱭᱠᱮ ᱚᱲᱟᱜ ᱜᱮ ᱨᱟᱹᱯᱩᱫ ᱮᱱᱟ᱾ ᱰᱟᱹᱝᱨᱤ ᱠᱟᱰᱟ ᱢᱟ ᱛᱟᱵᱚᱱ ᱵᱟᱹᱱᱩᱜ ᱠᱚᱣᱟ᱾ ᱮᱱᱠᱷᱟᱱ ᱱᱟᱭᱠᱮ ᱵᱟᱵᱟᱭ ᱢᱮᱱᱮᱫᱼᱟ, ᱮᱭᱟ ᱟᱹᱛᱩ ᱦᱚᱲ ᱠᱚ ᱡᱟᱦᱟᱸ ᱛᱤᱱᱟᱹᱜ ᱫᱟᱲᱮ ᱫᱟᱲᱮ ᱠᱚᱲᱟ ᱠᱚ ᱛᱟᱵᱚᱱ ᱢᱮᱱᱟᱜ ᱠᱚᱣᱟ, ᱟᱵᱚ ᱫᱮᱞᱟ ᱜᱚᱲᱚᱣᱟᱹᱧ ᱯᱮ ᱚᱲᱟᱜ ᱵᱮᱱᱟᱣ᱾ ᱚᱸᱰᱮ ᱢᱟ ᱥᱮᱱᱮᱨ ᱦᱚᱸ, ᱠᱷᱩᱱᱴᱤ ᱦᱚᱸ, ᱥᱟᱹᱣᱲᱤ ᱥᱟᱜᱟᱜ ᱡᱮᱛᱮᱭᱟᱜ ᱜᱮ ᱫᱚᱨᱠᱟᱨᱚᱜᱼᱟ᱾ ᱚᱱᱟ ᱞᱮᱠᱟ ᱦᱤᱥᱟᱹᱵ ᱛᱮ ᱛᱟᱭᱚᱢ ᱫᱚ ᱟᱹᱛᱩ ᱦᱚᱲ ᱠᱚ ᱡᱚᱴᱟᱣᱮᱱ ᱛᱮ ᱫᱟᱲᱮ ᱫᱟᱲᱮ ᱠᱚᱲᱟ ᱠᱚ ᱵᱩᱨᱩ ᱨᱮ ᱫᱟᱨᱮ ᱠᱚ ᱢᱟᱜ ᱠᱮᱜᱼᱟ ᱟᱨ ᱜᱟᱹᱲᱤ ᱚᱨ ᱤᱫᱤ ᱠᱟᱛᱮ ᱠᱚ ᱥᱟᱜᱟᱲ ᱟᱹᱜᱩ ᱠᱮᱜᱼᱟ᱾ ᱚᱱᱠᱟ ᱠᱟᱛᱮ ᱱᱟᱭᱠᱮ ᱚᱲᱟᱜ ᱠᱚ ᱵᱮᱱᱟᱣ ᱠᱮᱜᱼᱟ᱾ ᱛᱟᱭᱚᱢ ᱚᱱᱠᱟ ᱦᱚᱭ ᱫᱟᱜ ᱥᱮᱴᱮᱨᱮᱱᱟ, ᱵᱟᱹᱨᱰᱩ ᱥᱮᱴᱮᱨᱮᱱᱟ ᱟᱨ ᱟᱨᱮᱞ ᱵᱚᱡᱚᱨ ᱧᱩᱨᱮᱱᱟ᱾ ᱡᱟᱦᱟᱸ ᱠᱚ ᱵᱮᱱᱟᱣ ᱞᱮᱜᱼᱟ, ᱚᱱᱟ ᱚᱲᱟᱜ ᱦᱚᱸ ᱵᱟᱭ ᱴᱟᱨᱦᱟᱣ ᱫᱟᱲᱮᱭᱟᱫᱼᱟ᱾ ᱚᱱᱠᱟᱛᱮ ᱛᱟᱭᱚᱢ ᱱᱟᱭᱠᱮ ᱜᱮ ᱨᱩᱢ ᱰᱟᱠᱟᱣ ᱠᱮᱫ ᱠᱚᱛᱮ ᱢᱮᱱᱟ, "ᱪᱮᱫ ᱠᱷᱟᱹᱛᱤᱨ ᱱᱚᱝᱠᱟ ᱫᱚ ᱦᱩᱭᱮᱱᱟ?" ᱮᱱᱠᱷᱟᱱ ᱵᱚᱸᱜᱟ ᱵᱩᱨᱩ ᱠᱚ ᱞᱟᱹᱭ ᱠᱮᱜᱼᱟ, "ᱢᱟᱜᱽ ᱟᱹᱣᱨᱤ ᱵᱚᱸᱜᱟ ᱨᱮ ᱟᱯᱮ ᱚᱲᱟᱜ ᱯᱮ ᱫᱟᱞᱚᱵ ᱠᱮᱜᱼᱟ, ᱚᱲᱟᱜ ᱯᱮ ᱵᱮᱱᱟᱣ ᱠᱮᱜᱼᱟ, ᱚᱱᱟ ᱠᱷᱟᱹᱛᱤᱨ ᱜᱮ ᱱᱚᱣᱟ ᱚᱵᱚᱥᱛᱟ ᱫᱚ ᱦᱩᱭ ᱟᱠᱟᱱᱟ᱾" ᱚᱱᱟᱛᱮ ᱛᱟᱭᱚᱢ ᱢᱟᱜᱽ ᱵᱚᱸᱜᱟ ᱠᱟᱛᱮ ᱩᱛᱟᱹᱨ ᱱᱟᱦᱟᱜ ᱱᱤᱛᱚᱜ ᱫᱚ ᱟᱵᱚ ᱦᱚᱸ ᱚᱲᱟᱜ ᱫᱟᱞᱚᱵ ᱪᱮ ᱡᱷᱟᱹᱱᱴᱤ ᱮᱴᱮᱫ ᱪᱮ ᱮᱢᱟᱱ ᱠᱚ ᱜᱟᱱᱚᱜ ᱠᱟᱱᱟ᱾ ᱟᱨ ᱢᱟᱜᱽ ᱵᱚᱸᱜᱟ ᱠᱟᱛᱮ ᱜᱮ ᱱᱤᱛᱚᱜ ᱦᱚᱸᱵᱚᱱ ᱧᱮᱞᱮᱫ ᱜᱮᱭᱟ ᱡᱮ ᱦᱚᱲ ᱢᱟᱹᱱᱢᱤ ᱠᱚ ᱟᱵᱚ ᱱᱤᱛᱚᱜ ᱰᱟᱹᱝᱨᱤ ᱠᱟᱰᱟ ᱞᱮᱠᱟ ᱜᱟᱹᱰᱤ ᱵᱚ ᱚᱨ ᱦᱚᱪᱚᱭᱮᱫ ᱠᱚᱣᱟ᱾ ᱱᱚᱣᱟ ᱫᱚ ᱥᱮᱫᱟᱭᱟᱜ ᱟᱵᱚᱣᱟᱜ ᱨᱟᱭᱨᱤᱛ ᱢᱮᱱᱟᱜ ᱤᱫᱤ ᱠᱟᱛᱮ ᱜᱮ ᱱᱤᱛᱚᱜ ᱫᱷᱟᱹᱵᱤᱡ ᱦᱚᱸ ᱟᱵᱚ ᱜᱟᱹᱰᱤ ᱵᱚ ᱚᱨ ᱦᱚᱪᱚᱭᱮᱫ ᱠᱚᱣᱟ᱾ ᱟᱫᱚ ᱤᱱᱟᱹᱜ ᱢᱮᱱ ᱫᱷᱟᱨᱟ ᱠᱟᱛᱮ ᱜᱮ ᱱᱟᱦᱟᱜ ᱟᱹᱞᱤᱧ ᱫᱚᱞᱤᱧ ᱢᱩᱪᱟᱹᱫ ᱠᱟᱜ ᱠᱟᱱᱟ᱾ ᱦᱳᱭ, ᱟᱨ ᱜᱩᱝᱜᱩ ᱵᱟᱵᱟ, ᱱᱚᱣᱟ ᱱᱟᱦᱟᱜ ᱡᱟᱦᱟᱸ ᱮᱴᱟᱜᱟᱜ ᱵᱚᱸᱜᱟ ᱠᱚᱢᱟ ᱱᱟᱦᱟᱜ ᱡᱟᱦᱮᱨ ᱨᱮᱵᱚ ᱵᱚᱸᱜᱟᱭᱟ, ᱟᱨ ᱱᱚᱜᱼᱚᱭ ᱱᱚᱣᱟ ᱡᱟᱦᱟᱸ ᱱᱟᱦᱟᱜ ᱛᱮᱦᱮᱧᱟᱜ ᱱᱚᱣᱟ ᱢᱟᱜᱽ ᱵᱚᱸᱜᱟ ᱱᱟᱦᱟᱜ, ᱢᱟᱜᱽ ᱵᱚᱸᱜᱟ ᱢᱟ ᱴᱟᱺᱰᱤ ᱨᱮ ᱵᱚᱸᱜᱟᱜ ᱠᱟᱱᱟ ᱱᱟᱦᱟᱜ, ᱟᱨ ᱱᱚᱣᱟ ᱜᱮ ᱴᱟᱺᱰᱤ ᱨᱮ ᱵᱚᱸᱜᱟ ᱨᱮᱭᱟᱜ ᱠᱟᱨᱚᱱ ᱫᱚ ᱪᱮᱫ ᱠᱟᱱᱟ ᱱᱟᱦᱟᱜ, ᱱᱚᱣᱟ ᱠᱟᱹᱴᱤᱡ ᱵᱟᱨ ᱯᱚᱫ ᱞᱟᱹᱭ ᱧᱚᱜ ᱟᱞᱮ ᱵᱮᱱ᱾ ᱦᱮᱸ, ᱥᱟᱨᱦᱟᱣ ᱨᱮᱭᱟᱜ ᱠᱟᱛᱷᱟ ᱠᱟᱱᱟ᱾ ᱦᱳᱭ, ᱟᱫᱚ ᱴᱟᱺᱰᱤ ᱵᱚᱸᱜᱟ, ᱦᱳᱭ, ᱴᱟᱺᱰᱤ ᱨᱮ ᱱᱟᱦᱟᱜ ᱢᱟᱜᱽ ᱵᱚᱱ ᱵᱚᱸᱜᱟᱭᱮᱫᱼᱟ, ᱚᱱᱟ ᱨᱮᱭᱟᱜ ᱢᱚᱛᱞᱚᱵ ᱫᱚ ᱱᱚᱣᱟ ᱠᱟᱱᱟ ᱡᱮ ᱱᱟᱦᱟᱜ ᱱᱤᱛᱚᱜ ᱫᱷᱟᱹᱵᱤᱡ ᱫᱚ ᱱᱟᱦᱟᱜ ᱡᱟᱦᱮᱨ ᱫᱚ ᱱᱟᱦᱟᱜ ᱟᱹᱣᱨᱤ ᱵᱚᱱ ᱵᱮᱨᱮᱫ ᱫᱟ᱾ ᱢᱟᱱᱮ ᱵᱚᱸᱜᱟ ᱵᱩᱨᱩ ᱠᱚ ᱡᱚᱠᱷᱚᱱ ᱱᱟᱦᱟᱜ ᱵᱚᱱ ᱠᱚ ᱨᱩᱢ ᱰᱟᱠᱟᱣ ᱠᱮᱫ ᱠᱚᱣᱟ ᱵᱚᱱ, ᱮᱱᱠᱷᱟᱱ ᱩᱱ ᱡᱚᱦᱚᱜ ᱩᱱᱠᱩ ᱠᱚ ᱢᱮᱱᱮᱫᱼᱟ ᱡᱮ ᱟᱯᱮ ᱱᱚᱣᱟ ᱢᱟᱜᱽ ᱵᱟᱝ ᱵᱚᱸᱜᱟ ᱠᱟᱛᱮ ᱱᱚᱣᱟ ᱠᱚᱯᱮ ᱠᱟᱹᱢᱤᱭᱮᱫᱼᱟ, ᱚᱱᱟ ᱞᱮᱠᱟ ᱦᱤᱥᱟᱹᱵ ᱛᱮ ᱱᱟᱦᱟᱜ ᱱᱚᱝᱠᱟᱱ ᱚᱵᱚᱥᱛᱷᱟ ᱫᱚ ᱦᱩᱭᱮᱱᱟ᱾ ᱟᱫᱚ ᱛᱮᱦᱮᱧ ᱫᱚ ᱡᱟᱦᱮᱨ ᱵᱟᱝ ᱵᱮᱨᱮᱫ ᱠᱟᱛᱮ ᱜᱮ ᱱᱚᱣᱟ ᱴᱟᱺᱰᱤ ᱨᱮᱜᱮ ᱱᱟᱦᱟᱜ ᱛᱮᱦᱮᱧ ᱫᱚ ᱢᱟᱜᱽ ᱵᱚᱸᱜᱟ ᱦᱩᱭ ᱟᱵᱚᱱ ᱠᱟᱱᱟ᱾ ᱟᱨ ᱚᱱᱠᱟ ᱤᱫᱤ ᱠᱟᱛᱮ ᱜᱮ ᱱᱟᱦᱟᱜ ᱛᱮᱦᱮᱧ ᱫᱚ ᱴᱟᱺᱰᱤ ᱨᱮᱜᱮ ᱱᱟᱦᱟᱜ ᱢᱟᱜᱽ ᱫᱚᱵᱚᱱ ᱵᱚᱸᱜᱟᱭᱮᱫᱼᱟ᱾ ᱟᱨ ᱱᱚᱰᱮ ᱠᱷᱚᱱᱟᱜ ᱵᱚᱸᱜᱟ ᱠᱟᱛᱮ ᱜᱮ ᱱᱟᱦᱟᱜ ᱟᱵᱚ ᱥᱟᱹᱣᱲᱤ ᱠᱚ ᱡᱮᱛᱮᱭᱟᱜ ᱵᱚ ᱤᱫᱤ ᱠᱟᱛᱮ, ᱟᱨ ᱩᱱ ᱡᱚᱦᱚᱜ ᱡᱮ ᱱᱟᱦᱟᱜ ᱛᱟᱭᱚᱢ ᱫᱚ ᱵᱟᱦᱟ ᱨᱮ ᱡᱮ ᱩᱛᱟᱹᱨ ᱱᱟᱦᱟᱜ ᱟᱵᱚ ᱫᱚ ᱡᱟᱦᱮᱨ ᱫᱚ ᱱᱟᱦᱟᱜ ᱵᱚᱱ ᱵᱮᱨᱮᱫᱮᱜᱼᱟ, ᱩᱱ ᱡᱚᱦᱚᱜ ᱜᱮ ᱱᱟᱦᱟᱜ ᱥᱟᱹᱣᱲᱤ ᱠᱚᱫᱚ ᱮᱢᱟᱱ ᱠᱚᱫᱚ ᱵᱚᱱ ᱫᱟᱞᱚᱵᱮᱜᱼᱟ᱾ ᱚᱱᱟ ᱞᱟᱹᱜᱤᱫ ᱛᱮ ᱟᱫᱚ ᱛᱮᱦᱮᱧ ᱫᱚ ᱱᱟᱦᱟᱜ ᱢᱟᱜᱽ ᱵᱚᱸᱜᱟ ᱫᱚ ᱴᱟᱺᱰᱤ ᱨᱮᱜᱮ ᱱᱟᱦᱟᱜ ᱵᱚᱸᱜᱟ ᱨᱮᱭᱟᱜ ᱠᱟᱛᱷᱟ ᱠᱟᱱᱟ᱾ ᱯᱷᱟᱭᱱᱟᱞᱤ ᱱᱤᱛᱚᱜ ᱫᱚ ᱱᱟᱦᱟᱜ ᱟᱹᱰᱤ ᱜᱟᱱ ᱠᱟᱹᱢᱤ ᱦᱚᱨᱟ ᱠᱚ ᱵᱟᱰᱟᱭ ᱠᱮᱫ ᱜᱮᱭᱟ ᱵᱚᱱ ᱱᱟᱦᱟᱜ, ᱠᱤᱪᱷᱩ ᱜᱟᱱ ᱠᱟᱛᱷᱟ ᱱᱟᱦᱟᱜ ᱤᱧ ᱜᱚᱞᱯᱚ ᱵᱟᱲᱟ ᱧᱚᱜ ᱦᱚᱪᱚ ᱠᱮᱫ ᱵᱚᱱ ᱜᱮᱭᱟ ᱱᱟᱦᱟᱜ, ᱟᱨ ᱟᱸᱡᱚᱢ ᱠᱮᱫ ᱜᱮᱭᱟ ᱱᱟᱦᱟᱜ ᱵᱚ ᱠᱤᱪᱷᱩ ᱜᱟᱱ ᱟᱵᱚ ᱟᱹᱛᱩ ᱨᱮᱱ ᱦᱚᱲᱟᱜ ᱡᱮ ᱚᱠᱟ ᱞᱮᱠᱟ ᱛᱮᱦᱮᱧᱟᱜ ᱡᱟᱦᱟᱸ ᱢᱟᱜᱽ ᱵᱚᱸᱜᱟ ᱫᱚ ᱪᱮᱫ ᱠᱟᱱᱟ ᱢᱮᱱᱛᱮ ᱠᱤᱪᱷᱩ ᱜᱟᱱ ᱱᱟᱦᱟᱜ ᱰᱤᱴᱮᱞᱥ ᱠᱚ ᱞᱟᱹᱭ ᱵᱟᱲᱟ ᱠᱮᱫ ᱜᱮᱭᱟ ᱱᱟᱦᱟᱜ, ᱡᱟᱦᱟᱸ ᱛᱤᱱᱟᱹᱜ ᱟᱠᱚᱣᱟᱜ ᱵᱟᱰᱟᱭ ᱦᱤᱥᱟᱹᱵ ᱛᱮ ᱱᱟᱦᱟᱜ ᱟᱠᱚ ᱡᱟᱦᱟᱸ ᱠᱚ ᱵᱟᱰᱟᱭᱟ ᱱᱟᱦᱟᱜ᱾ ᱟᱨ ᱱᱤᱛᱚᱜ ᱫᱚ ᱱᱟᱦᱟᱜ ᱱᱚᱰᱮ ᱱᱟᱦᱟᱜ ᱠᱟᱹᱡ ᱜᱟᱞᱢᱟᱨᱟᱣ ᱪᱟᱞᱟᱜ ᱠᱟᱱᱟ ᱱᱤᱛᱚᱜ ᱫᱚ᱾ ᱟᱨ ᱜᱟᱞᱢᱟᱨᱟᱣ ᱫᱚ ᱱᱚᱣᱟ ᱠᱚ ᱛᱟᱦᱮᱱᱟ, ᱡᱟᱦᱟᱸ ᱫᱚ ᱱᱤᱛᱚᱜ ᱱᱟᱦᱟᱜ ᱢᱟᱲᱟᱝ ᱠᱤᱱ ᱡᱟᱦᱟᱸ ᱡᱚᱜᱚ ᱱᱟᱦᱟᱜ ᱠᱤᱱ ᱛᱟᱦᱮᱱᱟ, ᱡᱟᱦᱟᱸ ᱫᱚ ᱪᱟᱣᱞᱮ ᱠᱚ ᱥᱤᱢ ᱯᱤᱭᱟᱹᱜ ᱠᱚ ᱱᱟᱦᱟᱜ ᱠᱤᱱ ᱩᱴᱷᱟᱹᱣ ᱠᱚᱣᱟ᱾ ᱚᱱᱮ ᱵᱟᱝ ᱠᱚ ᱢᱮᱱ ᱞᱮᱠᱟ, ᱱᱟᱣᱟ ᱦᱟᱴᱟᱜ ᱪᱮ ᱢᱟᱨᱮ ᱦᱟᱴᱟᱜ ᱪᱮ, ᱦᱳᱭ, ᱱᱟᱣᱟ ᱴᱩᱝᱠᱤ ᱪᱮ ᱢᱟᱨᱮ ᱴᱩᱝᱠᱤ, ᱚᱱᱠᱟ ᱱᱟᱦᱟᱜ ᱠᱤᱪᱷᱩ ᱜᱟᱱ ᱠᱟᱛᱷᱟ ᱠᱚ ᱢᱮᱱᱟᱜᱼᱟ ᱱᱚᱣᱟ ᱨᱮ᱾ ᱡᱚᱜᱽ ᱢᱟᱹᱡᱷᱤ ᱱᱟᱦᱟᱜ, ᱩᱱᱠᱩ ᱱᱟᱦᱟᱜ ᱱᱚᱰᱮ ᱵᱟᱪᱷᱚᱱ ᱦᱩᱭᱩᱜ ᱠᱟᱱᱟ ᱱᱟᱣᱟᱱ ᱠᱚ ᱱᱟᱦᱟᱜ, ᱟᱨ ᱚᱱᱟ ᱠᱚᱨᱮᱱᱟᱜ ᱜᱮ ᱜᱚᱞᱯᱷᱚ ᱦᱩᱭᱩᱜ ᱠᱟᱱᱟ ᱱᱚᱰᱮ ᱱᱟᱦᱟᱜ᱾ ᱟᱨ ᱚᱱᱟ ᱥᱟᱶᱛᱮ ᱱᱟᱦᱟᱜ ᱱᱤᱛᱚᱜ ᱱᱟᱦᱟᱜ ᱟᱹᱰᱤᱜᱟᱱ ᱠᱟᱹᱢᱤ ᱠᱚ ᱱᱟᱦᱟᱜ ᱵᱟᱹᱠᱤ ᱢᱮᱱᱟᱜ ᱜᱮᱭᱟ ᱱᱟᱦᱟᱜ᱾ ᱟᱨ ᱱᱚᱜᱼᱚᱭ ᱱᱚᱝᱠᱟ ᱛᱮ ᱱᱟᱦᱟᱜ ᱧᱮᱞᱮᱫᱼᱟ ᱵᱚᱱ, ᱱᱚᱝᱠᱟᱛᱮ ᱫᱟᱨᱮ ᱨᱮᱭᱟᱜ ᱱᱚᱜᱼᱚᱭ ᱱᱚᱝᱠᱟᱛᱮ ᱱᱟᱦᱟᱜ ᱜᱟᱹᱰᱤ ᱵᱮᱱᱟᱣ ᱠᱟᱱᱟ ᱱᱚᱝᱠᱟᱛᱮ᱾ ᱱᱚᱝᱠᱟᱛᱮ, ᱱᱚᱝᱠᱟᱛᱮ ᱱᱟᱦᱟᱜ ᱱᱟᱰᱮ ᱫᱷᱟᱹᱵᱤᱡ ᱱᱟᱦᱟᱜ᱾ ᱟᱨ ᱱᱚᱣᱟ ᱱᱟᱦᱟᱜ ᱪᱮᱫ ᱞᱮᱠᱟ ᱵᱚ ᱞᱟᱜᱟᱭᱮᱫᱼᱟ ᱱᱟᱦᱟᱜ, ᱟᱨ ᱪᱮᱫ ᱞᱟᱹᱜᱤᱫ ᱱᱟᱦᱟᱜ ᱱᱚᱣᱟ ᱢᱤᱫᱴᱤᱡ ᱱᱤᱭᱚᱢ ᱢᱮᱱᱟᱜᱼᱟ, ᱚᱱᱟ ᱠᱚ ᱱᱟᱦᱟᱜ ᱩᱱᱟᱹᱜ ᱟᱵᱚ ᱫᱚ ᱵᱟᱵᱚ ᱵᱟᱰᱟᱭᱟ ᱱᱟᱦᱟᱜ᱾ ᱟᱨ ᱠᱩᱞᱤ ᱵᱤᱰᱟᱹᱣ ᱠᱚᱣᱟ ᱱᱟᱦᱟᱜ ᱵᱚ, ᱜᱟᱹᱰᱤ ᱜᱟᱹᱰᱤ ᱛᱮ ᱱᱟᱦᱟᱜ ᱪᱟᱞᱟᱣ ᱦᱩᱭᱩᱜᱼᱟ ᱱᱟᱦᱟᱜ᱾ ᱟᱨ ᱟᱵᱚᱨᱮᱱ ᱜᱤᱫᱽᱨᱟᱹ ᱠᱚ ᱱᱟᱦᱟᱜ ᱱᱚᱜᱼᱚᱭ ᱱᱚᱣᱟ ᱢᱤᱫᱴᱤᱡ ᱤᱭᱟᱹ ᱛᱟᱠᱚ ᱢᱮᱱᱟᱜᱼᱟ, ᱱᱚᱣᱟ ᱱᱟᱦᱟᱜ ᱟᱹᱰᱤᱜᱟᱱ ᱠᱚ ᱥᱟᱵ ᱟᱠᱟᱫ ᱱᱟᱦᱟᱜ᱾ ᱱᱚᱣᱟ ᱦᱚᱸ ᱪᱮᱫ ᱞᱟᱹᱜᱤᱫ ᱩᱱᱟᱹᱜ ᱫᱚ ᱱᱟᱦᱟᱜ ᱟᱵᱚ ᱱᱟᱦᱟᱜ ᱵᱟᱵᱚ ᱵᱟᱲᱟᱭᱟ ᱱᱟᱦᱟᱜ᱾ ᱟᱨ ᱠᱩᱞᱤ ᱵᱤᱰᱟᱹᱣ ᱠᱚᱣᱟ ᱱᱟᱦᱟᱜ ᱵᱚ ᱠᱤᱪᱷᱩ ᱜᱟᱱ ᱟᱵᱚᱨᱮᱱ ᱜᱟᱹᱠᱷᱩᱲᱤᱭᱟᱹ ᱠᱚ ᱱᱟᱦᱟᱜ᱾ ᱟᱨ ᱜᱤᱫᱽᱨᱟᱹ ᱠᱚ ᱛᱟᱵᱚ ᱠᱚ ᱦᱮᱡ ᱡᱩᱛ ᱮᱱᱟ ᱱᱚᱜᱼᱚᱭ ᱱᱚᱝᱠᱟ ᱯᱩᱨᱟᱹ᱾ ᱪᱮᱫ ᱛᱟᱵᱚ ᱱᱚᱣᱟ ᱫᱚ? ᱟᱲᱮ ᱟᱛᱟᱨᱟ᱾ ᱦᱳᱭ, ᱦᱳᱭ᱾ ᱡᱟᱹᱥᱛᱤ ᱫᱚ ᱟᱞᱚᱯᱮ ᱢᱮᱱᱟ ᱛᱚ, ᱱᱟᱜ ᱵᱚ ᱰᱤᱥᱴᱟᱵ ᱠᱚᱣᱟ᱾ ᱦᱮᱸ? ᱥᱚᱲᱮ, ᱥᱚᱲᱮ ᱫᱚ ᱟᱞᱚᱯᱮ ᱞᱮᱵᱮᱫᱟ ᱛᱟᱵᱚᱱ᱾ ᱱᱤᱱᱟᱹᱜ ᱜᱮᱭᱟ ᱯᱮ? ᱦᱳᱭ, ᱱᱩᱠᱩ ᱛᱟᱵᱚᱱ ᱧᱮᱞᱮᱫ ᱠᱚᱣᱟ ᱵᱚ᱾ ᱟᱹᱰᱤ ᱠᱚᱰᱟ ᱠᱚ ᱡᱳᱨ ᱠᱟᱜᱼᱟ ᱱᱟᱜ᱾ ᱵᱩᱞᱮᱴ ᱩᱠᱩᱨᱤᱡ? ᱦᱳᱭ, ᱚᱱᱠᱟᱛᱮ ᱵᱩᱞᱮᱴ ᱱᱟᱜ ᱟᱯᱮ, ᱵᱩᱞᱮᱴ ᱫᱚ ᱛᱟᱭᱚᱢ ᱫᱷᱟᱨᱟ ᱛᱮ ᱱᱟᱜ ᱵᱚ ᱪᱟᱹᱞᱩᱭᱟ, ᱦᱮᱸ ᱪᱮ? ᱢᱟ ᱛᱟᱵᱚ ᱡᱚᱛᱚ ᱯᱮ ᱫᱮᱠᱷᱟᱭᱮᱱᱟ ᱪᱮ? ᱦᱚᱸ, ᱱᱮᱜᱼᱮ ᱱᱤᱱᱟᱹᱜ ᱛᱟᱞᱮ ᱴᱤᱢ, ᱱᱚᱜᱼᱚᱭ ᱱᱩᱠᱩ, ᱢᱟ᱾ ᱦᱳᱭᱟ, ᱦᱳᱭᱟ, ᱧᱮᱞ ᱱᱟᱵᱚ, ᱧᱮᱞ ᱱᱟᱵᱚ, ᱧᱮᱞ ᱱᱟᱵᱚ᱾ ᱟᱲᱮ ᱟᱛᱟᱨ ᱠᱚ ᱪᱷᱩᱴᱟᱹᱣ ᱠᱟᱱᱟ ᱛᱟᱵᱚ, ᱧᱮᱞ ᱠᱚᱯᱮ ᱦᱟᱱᱠᱩ, ᱦᱟᱱᱠᱩ᱾ ᱪᱮᱫ ᱞᱮᱠᱟ ᱜᱟᱹᱰᱤ ᱨᱮᱰᱤᱭᱮᱱᱟ ᱪᱮ? ᱦᱟᱯᱮ, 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 ᱦᱟᱯᱮ᱾ No, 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 no. ᱱᱚᱜᱼᱚᱭ ᱱᱚᱝᱠᱟ ᱱᱟᱦᱟᱜ ᱛᱮᱦᱮᱧᱟᱜ ᱵᱷᱤᱰᱤᱭᱳ ᱱᱟᱦᱟᱜ ᱵᱚᱱ ᱧᱮᱞ ᱠᱮᱫ ᱜᱮᱭᱟ, ᱡᱟᱦᱟᱸ ᱫᱚ ᱢᱟᱜᱽ ᱵᱚᱸᱜᱟ ᱫᱚ ᱪᱮᱫ ᱠᱟᱱᱟ ᱢᱮᱱᱛᱮ ᱟᱹᱰᱤᱜᱟᱱ ᱠᱟᱛᱷᱟ ᱵᱚ ᱵᱟᱰᱟᱭ ᱠᱮᱫ ᱜᱮᱭᱟ ᱱᱟᱦᱟᱜ᱾ ᱟᱨ ᱟᱹᱰᱤᱜᱟᱱ ᱦᱚᱲ ᱱᱚᱝᱠᱟ ᱱᱟᱦᱟᱜ ᱵᱟᱝᱵᱚ ᱵᱟᱰᱟᱭ ᱜᱮᱭᱟ ᱡᱮ ᱢᱟᱜᱽ ᱵᱚᱸᱜᱟ ᱫᱚ ᱪᱮᱫ ᱠᱟᱱᱟ ᱢᱮᱱᱛᱮ, ᱟᱨ ᱪᱮᱫ ᱞᱟᱹᱜᱤᱫ ᱵᱚ ᱪᱟᱞᱟᱜᱼᱟ, ᱪᱮᱫ ᱞᱟᱹᱜᱤᱫ ᱵᱚ ᱵᱚᱸᱜᱟᱭᱟ᱾ ᱟᱨ ᱠᱷᱟᱥ ᱠᱟᱛᱮ ᱫᱚ ᱟᱵᱚ ᱞᱮᱠᱟᱱ ᱡᱟᱦᱟᱸ ᱦᱩᱰᱤᱧ ᱩᱢᱮᱨ ᱠᱚᱲᱟ ᱠᱚ ᱱᱟᱦᱟᱜ, ᱱᱟᱦᱟᱜ ᱦᱟᱨᱟ ᱛᱚᱨᱟ ᱠᱚᱲᱟ ᱠᱚ ᱱᱟᱦᱟᱜ ᱟᱹᱰᱤᱜᱟᱱ ᱡᱤᱱᱤᱥ ᱵᱟᱵᱚ ᱵᱟᱰᱟᱭᱟ᱾ ᱢᱟᱜᱽ ᱵᱚᱸᱜᱟ ᱪᱮᱫ ᱠᱟᱱᱟ, ᱵᱟᱦᱟ ᱵᱚᱸᱜᱟ ᱫᱚ ᱪᱮᱫ ᱠᱟᱱᱟ, ᱪᱮᱫ ᱞᱟᱹᱜᱤᱫ ᱠᱚ ᱵᱚᱸᱜᱟᱭᱟ ᱱᱟᱦᱟᱜ, ᱚᱱᱠᱟᱱᱟᱜ ᱠᱟᱛᱷᱟ ᱠᱚ ᱵᱟᱵᱚ ᱵᱟᱰᱟᱭᱟ᱾ ᱟᱨ ᱱᱚᱜᱼᱚᱭ ᱱᱚᱝᱠᱟ ᱡᱟᱦᱟᱸ ᱛᱤᱥ ᱜᱮ ᱤᱧᱟᱹᱜ ᱢᱮᱱ ᱫᱚ, ᱡᱟᱦᱟᱸ ᱛᱤᱥ ᱜᱮ ᱱᱚᱝᱠᱟ ᱡᱩᱫᱤ ᱵᱚᱸᱜᱟ ᱵᱚ ᱪᱟᱞᱟᱜᱼᱟ, ᱡᱟᱦᱮᱨ ᱵᱟᱝ ᱦᱩᱭᱮᱱ ᱟᱨ ᱡᱟᱦᱟᱸ ᱨᱮᱜᱮ ᱱᱟᱦᱟᱜ, ᱛᱚ ᱱᱤᱦᱟᱹᱛᱤ ᱵᱟᱰᱟᱭ ᱫᱚ ᱫᱚᱨᱠᱟᱨ ᱛᱟᱦᱮᱱ ᱠᱟᱱᱟ᱾ ᱱᱤᱡᱮᱨᱟᱜ ᱢᱤᱫᱴᱤᱡ ᱠᱚᱨᱛᱚᱵᱽᱵᱚ ᱠᱟᱱᱟ ᱡᱮ ᱱᱤᱡᱮ ᱱᱤᱡᱮ ᱛᱮᱫ ᱛᱮ ᱩᱨᱩᱢ ᱢᱟ ᱡᱮ ᱱᱚᱣᱟ ᱵᱚᱸᱜᱟ ᱫᱚ ᱪᱮᱫ ᱠᱟᱱᱟ, ᱦᱟᱱᱟ ᱡᱟᱦᱟᱸ ᱞᱮ ᱵᱚᱸᱜᱟᱭᱟ ᱚᱱᱟ ᱫᱚ ᱪᱮᱫ ᱠᱟᱱᱟ ᱢᱮᱱᱛᱮ᱾ ᱱᱤᱡᱮ ᱱᱤᱡᱮ ᱨᱮ ᱠᱩᱠᱞᱤ ᱛᱟᱦᱮᱱ ᱠᱷᱟᱱ ᱟᱹᱰᱤ ᱱᱟᱯᱟᱭᱚᱜᱼᱟ᱾ ᱟᱨ ᱱᱤᱡᱮ ᱜᱮᱢ ᱥᱮᱪᱮᱫᱚᱜᱼᱟ, ᱱᱤᱡᱮ ᱜᱮ ᱡᱚᱛᱚᱣᱟᱜ ᱮᱢ ᱪᱮᱫᱟᱢ, ᱵᱟᱰᱟᱭᱟᱢ ᱚᱠᱟ ᱵᱚᱸᱜᱟ ᱫᱚ ᱪᱮᱫ ᱵᱚᱸᱜᱟ ᱠᱟᱱᱟ ᱛᱟᱞᱮ ᱟᱨ ᱪᱮᱫ ᱫᱚ ᱵᱟᱝᱟ᱾ ᱱᱤᱡᱮᱛᱮ ᱢᱤᱫᱴᱤᱡ ᱠᱚᱥᱪᱟᱱ ᱵᱟᱢ ᱵᱮᱱᱟᱣ ᱞᱮᱠᱷᱟᱱ, ᱠᱩᱠᱞᱤ ᱵᱟᱢ ᱵᱮᱱᱟᱣ ᱞᱮᱠᱷᱟᱱ ᱮᱱᱥᱟᱨ ᱫᱚ ᱵᱟᱢ ᱧᱟᱢᱟ᱾ ᱚᱱᱟᱛᱮ ᱡᱟᱦᱟᱸ ᱨᱮᱜᱮ ᱡᱩᱫᱤ ᱱᱚᱝᱠᱟ ᱜᱮ ᱢᱟᱜᱽ ᱵᱚᱸᱜᱟ ᱨᱮ ᱪᱟᱞᱟᱜ ᱠᱟᱱᱟᱢ ᱡᱟᱦᱮᱨ ᱟᱨ ᱵᱟᱦᱟ ᱵᱚᱸᱜᱟ ᱨᱮᱢ ᱪᱟᱞᱟᱜ ᱠᱟᱱᱟ, ᱛᱚ ᱢᱤᱫᱴᱤᱡ ᱠᱩᱠᱞᱤ ᱱᱤᱡᱮ ᱴᱷᱮᱱ ᱛᱟᱦᱮᱸ ᱫᱚᱨᱠᱟᱨ ᱠᱤ ᱱᱚᱣᱟ ᱫᱚ ᱪᱮᱫ ᱞᱟᱹᱜᱤᱫ ᱵᱚ ᱵᱚᱸᱜᱟᱭᱟ, ᱪᱤᱞᱤ ᱠᱚᱵᱚ ᱵᱚᱸᱜᱟ ᱟᱠᱚᱣᱟ, ᱪᱮᱫ ᱞᱟᱹᱜᱤᱫ, ᱟᱨ ᱚᱠᱚᱭ ᱛᱤᱥ ᱡᱚᱦᱚᱜ, ᱚᱠᱟ ᱡᱚᱦᱚᱜ ᱱᱟᱦᱟᱜ, ᱚᱱᱟ ᱠᱚ ᱢᱤᱫᱴᱤᱡ ᱱᱤᱡᱮ ᱪᱮᱛᱟᱱ ᱨᱮ ᱠᱚᱥᱪᱟᱱ ᱛᱟᱦᱮᱱ ᱠᱷᱟᱱ ᱛᱮᱞᱟ ᱫᱚ ᱱᱤᱦᱟᱹᱛᱤ ᱧᱟᱢ ᱜᱮᱭᱟᱢ᱾ ᱛᱚ ᱴᱷᱤᱠ ᱜᱮᱭᱟ, ᱟᱨ ᱛᱮᱦᱮᱧᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱼᱟ ᱛᱟᱵᱚᱱ, ᱚᱱᱟᱜᱮ ᱠᱚᱢᱮᱱᱴ ᱢᱟᱫᱽᱫᱷᱚᱢ ᱛᱮ ᱞᱟᱹᱭ ᱟᱵᱚᱱ ᱯᱮ᱾ ᱫᱚ ᱱᱚᱰᱮ ᱜᱮᱵᱚᱱ ᱢᱩᱪᱟᱹᱫᱮᱜᱼᱟ᱾ ᱥᱟᱱᱟᱢ ᱠᱚ ᱤᱧ ᱥᱮᱫ ᱠᱷᱚᱱ ᱟᱨ ᱢᱤᱫ ᱫᱷᱟᱣ ᱡᱚᱦᱟᱨ᱾